ᱚᱱᱟ ᱫᱚ ᱦᱟᱱᱮ ᱟᱹᱰᱤ ᱫᱤᱱ ᱵᱟᱞᱟᱝ ᱠᱚᱨᱟᱣ ᱠᱟᱱᱟ ᱛᱚ᱾ ᱵᱟᱝ ᱢᱚᱴᱟ ᱠᱟᱱ ᱫᱚ ᱵᱟᱝ ᱥᱟᱵᱚᱜ ᱠᱟᱱᱟ᱾ ᱦᱮᱞᱳ᱾ ᱵᱟᱠᱚ ᱡᱚᱭᱮᱱ ᱠᱟᱱᱟ? ᱵᱟᱠᱚ ᱡᱚᱭᱮᱱ ᱟᱠᱟᱫ ᱠᱚ᱾ ᱥᱟᱱᱟᱢ ᱠᱚᱜᱮ ᱡᱚᱦᱟᱨ᱾ ᱟᱞᱚᱯᱮ ᱵᱷᱟᱹᱵᱤᱭᱟ ᱡᱮ ᱢᱚᱱᱮ ᱰᱟᱣᱩᱱ ᱟᱠᱟᱱᱟ᱾ ᱮᱠᱪᱩᱭᱮᱞᱤ ᱚᱠᱚᱭ ᱦᱚᱸ ᱵᱟᱹᱪᱩᱜ ᱠᱚᱣᱟ ᱛᱚ, ᱚᱱᱟ ᱠᱷᱟᱹᱛᱤᱨ ᱠᱟᱹᱴᱤᱡ ᱪᱩᱞᱩᱝ ᱮᱠᱥᱟᱭᱤᱴᱢᱮᱱᱴ ᱠᱚᱢ ᱟᱠᱟᱱᱟ᱾ ᱟᱯᱮ ᱡᱮᱛᱮ ᱞᱚᱜᱚᱱ ᱥᱮᱴᱮᱨᱚᱜ ᱟᱯᱮ, ᱥᱟᱶᱛᱮ ᱨᱚᱯᱚᱲᱟᱵᱚᱱ᱾ ᱛᱚ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱤᱸᱜᱟᱹᱲ᱾ ᱱᱤᱛᱚᱜ ᱫᱚ ᱥᱤᱸᱜᱟᱹᱲ ᱵᱮᱲᱟ ᱜᱮ, ᱡᱮᱢᱛᱤ ᱠᱟᱛᱷᱟ ᱦᱩᱭ ᱞᱮᱱᱟ, ᱟᱹᱞᱤᱧ ᱯᱩᱨᱟᱹ ᱴᱟᱭᱤᱢ ᱨᱮ ᱦᱮᱡ ᱟᱠᱟᱱᱟᱞᱤᱧ, ᱚᱠᱛᱚ ᱨᱮᱜᱮ ᱦᱮᱡ ᱟᱠᱟᱱᱟᱞᱤᱧ᱾ ᱟᱨ ᱴᱷᱤᱠ ᱜᱮᱭᱟ᱾ ᱣᱮᱴ ᱞᱮᱜᱮ ᱵᱚᱱ ᱠᱟᱹᱴᱤᱡ ᱪᱩᱞᱩᱝ᱾ ᱦᱳᱭ᱾ ᱪᱟᱨ ᱡᱚᱱ ᱡᱚᱭᱮᱱ ᱯᱮ᱾ ᱮᱢ ᱦᱩᱭᱩᱜᱼᱟ᱾ ᱚᱦᱚ᱾ ᱴᱷᱤᱠ ᱜᱮᱭᱟ᱾ ᱥᱳᱢᱟ ᱢᱩᱨᱢᱩ, ᱦᱮᱞᱳ᱾ ᱦᱮᱞᱳ, ᱡᱚᱦᱟᱨ ᱜᱮ᱾ ᱦᱩᱭᱩᱜ ᱠᱟᱱᱟ ᱥᱮ? ᱢᱤᱱᱟ ᱢᱩᱨᱢᱩ, ᱜᱩᱰ ᱤᱵᱷᱤᱱᱤᱝ ᱫᱟᱫᱟ ᱞᱤ, ᱜᱩᱰ ᱤᱵᱷᱤᱱᱤᱝ᱾ ᱜᱩᱰ ᱤᱵᱷᱤᱱᱤᱝ, ᱢᱤᱱᱟ ᱢᱩᱨᱢᱩ᱾ ᱥᱟᱶᱛᱮ ᱠᱚᱵᱤᱛᱟ ᱢᱩᱨᱢᱩ, ᱚᱝᱠᱤᱛᱟ ᱤᱱᱫᱨᱚ ᱪᱳᱫᱷᱩᱨᱤ, ᱦᱮᱞᱳ᱾ ᱚᱱᱤᱛᱟ ᱴᱩᱰᱩ, ᱫᱷᱟᱱᱤ ᱦᱟᱸᱥᱫᱟ, ᱟᱨᱮ ᱵᱟᱯᱨᱮ, ᱟᱨᱮ ᱵᱟᱯᱨᱮ᱾ ᱱᱤᱛᱚᱜ ᱜᱮ ᱣᱮᱴ ᱮᱫ ᱛᱟᱦᱮᱱᱟᱞᱤᱧ, ᱩᱱᱟᱹᱜ ᱦᱚᱲ ᱡᱚᱭᱮᱱ ᱠᱮᱫ ᱟᱨᱮ ᱵᱟᱯᱨᱮ, ᱟᱹᱰᱤ ᱟᱹᱰᱤ ᱥᱟᱨᱦᱟᱣ, ᱤᱱᱟᱹᱜ ᱞᱚᱜᱚᱱ ᱥᱮᱴᱮᱨ ᱮᱱᱟ᱾ ᱦᱟᱯᱮ, ᱦᱟᱯᱮ, ᱤᱧ ᱫᱚ ᱠᱟᱬᱟᱭᱮᱱᱟᱹᱧ ᱛᱟᱦᱞᱮ᱾ ᱟᱹᱰᱤ ᱥᱟᱵ ᱢᱮ, ᱥᱟᱵ ᱢᱮ᱾ ᱩᱱᱤ ᱪᱚᱥᱢᱟ ᱵᱟᱭ ᱦᱚᱨᱚᱜ ᱟᱠᱟᱫ, ᱵᱟᱭ ᱧᱮᱞ ᱧᱟᱢᱮᱫ ᱯᱮᱭᱟᱭ᱾ ᱱᱮ᱾ ᱢᱮᱥᱮᱡᱽ ᱯᱟᱥ ᱞᱟᱹᱜᱤᱫ᱾ ᱟᱢ ᱠᱚᱢᱯᱷᱚᱨᱴᱮᱵᱚᱞ ᱫᱩᱲᱩᱵ ᱢᱮ, ᱴᱷᱤᱠ ᱜᱮᱭᱟ? ᱤᱧ ᱱᱚᱨᱢᱟᱞ ᱤᱧ᱾ ᱪᱮᱛᱟᱱ ᱯᱟᱸᱜᱟ ᱫᱟᱲᱮᱭᱟᱜᱼᱟ᱾ ᱟᱪᱪᱷᱟ᱾ ᱪᱟᱞᱟᱭᱱᱟ ᱛᱤᱱᱟᱹᱜ ᱜᱟᱱ ᱢᱮᱥᱮᱡᱽ᱾ ᱚᱠᱚᱭᱟᱜ ᱢᱤᱥ ᱟᱠᱟᱱᱟ, ᱟᱞᱚᱯᱮ ᱟᱹᱲᱤᱥᱚᱜᱼᱟ, ᱤᱧ ᱟᱨ ᱡᱟᱭᱜᱟ ᱯᱨᱚᱛᱷᱚᱢ ᱠᱷᱚᱱ ᱮᱛᱚᱦᱚᱵ ᱤᱧ᱾ ᱥᱟᱱᱟᱢ ᱠᱚᱜᱮ ᱡᱚᱦᱟᱨ᱾ ᱟᱨ ᱟᱹᱰᱤ ᱟᱹᱰᱤ ᱥᱟᱨᱦᱟᱣ ᱟᱹᱞᱤᱧᱟᱜ ᱞᱟᱭᱤᱵᱷ ᱛᱮ ᱦᱩᱯᱴᱟᱹ ᱜᱮ ᱤᱱᱟᱹᱝ ᱦᱚᱲ ᱦᱤᱡᱩᱜ ᱟᱯᱮ ᱞᱮᱠᱟ ᱮᱠᱥᱯᱮᱠᱴᱮᱥᱚᱱ ᱵᱟᱝ ᱛᱟᱦᱮᱸ ᱞᱮᱱᱟ᱾ ᱛᱚ ᱟᱹᱰᱤ ᱟᱹᱰᱤ ᱥᱟᱨᱦᱟᱣ᱾ ᱨᱩᱥᱤᱠᱟ ᱚᱥᱳᱠ ᱴᱩᱰᱩ, ᱜᱩᱰ ᱤᱵᱷᱤᱱᱤᱝ ᱡᱤ, ᱜᱩᱰ ᱤᱵᱷᱤᱱᱤᱝ ᱡᱚᱛᱚ ᱠᱚᱜᱮ᱾ ᱥᱳᱢᱟ ᱢᱩᱨᱢᱩ, ᱪᱮᱫ ᱞᱮᱠᱟ ᱢᱮᱱᱟᱜ ᱵᱤᱱᱟ? ᱮᱠᱫᱚᱢ ᱯᱷᱟᱴᱟᱯᱷᱟᱴᱤ, ᱡᱮᱢᱛᱤ ᱞᱟᱹᱭ ᱞᱮᱜᱼᱟ ᱞᱤᱧ ᱦᱤᱡᱩᱜ ᱟᱹᱞᱤᱧ, ᱚᱱᱟ ᱠᱷᱟᱹᱛᱤᱨ ᱛᱮᱜᱮ ᱦᱮᱡ ᱟᱠᱟᱱᱟᱞᱤᱧ ᱨᱚᱯᱚᱲ ᱞᱟᱹᱜᱤᱫ᱾ ᱟᱨ ᱞᱚᱠᱥᱢᱤ ᱯᱨᱤᱭᱟ, ᱟᱨᱮ ᱫᱤᱫᱤ, ᱟᱹᱰᱤ ᱫᱤᱱ ᱯᱚᱨᱮ᱾ ᱦᱳᱭ ᱞᱚᱠᱥᱢᱤ ᱯᱨᱤᱭᱟ, ᱟᱢᱟᱜ ᱜᱮ ᱢᱮᱥᱮᱡᱽ ᱜᱮ ᱧᱮᱞ ᱜᱮᱭᱟᱞᱤᱧ ᱡᱮ ᱨᱮᱜᱩᱞᱟᱨᱞᱤ᱾ ᱪᱮᱫ ᱟᱹᱰᱤ ᱜᱟᱱ ᱦᱚᱲ ᱠᱚᱢᱮᱱᱴ ᱜᱮᱭᱟ ᱠᱚ, ᱠᱤᱱᱛᱩ ᱟᱢ ᱫᱚ ᱨᱮᱜᱩᱞᱟᱨ᱾ ᱟᱢᱟᱜ ᱠᱷᱟᱹᱛᱤᱨ ᱛᱮᱜᱮ ᱟᱨᱦᱚᱸ ᱮᱠᱥᱟᱭᱤᱴᱢᱮᱱᱴ ᱨᱮ ᱦᱮᱡ ᱟᱠᱟᱱᱟᱞᱤᱧ᱾ ᱜᱩᱰ ᱤᱵᱷᱤᱱᱤᱝ ᱞᱚᱠᱥᱢᱤ ᱯᱨᱤᱭᱟ, ᱯᱩᱡᱟ, ᱦᱮᱞᱳ᱾ ᱜᱩᱰ ᱤᱵᱷᱤᱱᱤᱝ, ᱜᱩᱰ ᱤᱵᱷᱤᱱᱤᱝ, ᱤᱧ ᱯᱟᱥᱴᱟ ᱠᱷᱚᱱ ᱱᱩᱭ ᱫᱚ ᱯᱩᱡᱟ ᱵᱚ, ᱤᱭᱟᱹ, ᱯᱩᱡᱟ ᱵᱤᱴᱤ ᱥᱮ? ᱦᱳᱭ ᱵᱚᱫᱮ᱾ ᱢᱟᱹᱞᱤ ᱵᱟᱦᱟ ᱢᱚᱱᱮ, ᱡᱚᱦᱟᱨ ᱜᱮ ᱫᱟᱫᱟ, ᱡᱚᱦᱟᱨ ᱜᱮ᱾ ᱡᱚᱦᱟᱨ ᱜᱮ᱾ ᱤᱛᱤᱥᱢᱤᱛᱟ ᱞᱟᱭᱤᱯᱷᱥᱴᱟᱭᱤᱞ, ᱵᱷᱟᱭ ᱟᱨ ᱵᱷᱟᱣᱡᱚ, ᱠᱚᱝᱜᱨᱟᱪᱩᱞᱮᱥᱚᱱ᱾ Thank you. Rusika ᱚᱥᱳᱠ ᱴᱩᱰᱩ, ᱠᱮᱥᱮ ᱦᱳ? ᱥᱩᱨᱮᱱ ᱢᱟᱱᱰᱤ, ᱦᱟᱭ ᱫᱟᱫᱟ ᱵᱚᱣᱫᱤ, ᱮᱠᱫᱚᱢ ᱯᱟᱜᱚᱞ, ᱯᱟᱜᱚᱞ ᱵᱟᱵᱩ᱾ ᱵᱞᱚᱜ᱾ ᱰᱤᱱᱟᱨ ᱫᱚ ᱦᱩᱭ ᱵᱟᱲᱟᱭᱮᱱᱟ ᱥᱮ ᱵᱟᱝᱟ ᱫᱟᱫᱟ ᱦᱤᱞᱤ? ᱵᱟᱝᱟ, ᱟᱹᱣᱨᱤ᱾ ᱵᱟᱝ, ᱟᱹᱣᱨᱤ, ᱟᱹᱣᱨᱤ, ᱟᱹᱣᱨᱤ᱾ ᱟᱯᱮ ᱥᱟᱞᱟᱜ ᱱᱤᱛᱚᱜ ᱨᱚᱯᱚᱲ ᱟᱞᱮ, ᱟᱨ ᱥᱩᱵᱷᱟᱥ ᱠᱮ, good evening and congratulation, happy to see you both. Thank you. Thank you. Payel Murmu, ᱡᱷᱚᱛᱚ ᱠᱚᱜᱮ ᱟᱹᱰᱤ ᱟᱹᱰᱤ ᱥᱟᱨᱦᱟᱣ ᱟᱯᱮ ᱠᱚᱣᱟᱜ, ᱢᱟᱱᱮ, ᱪᱮᱫ ᱞᱟᱹᱭ ᱜᱮᱭᱟ ᱠᱚ, ᱚᱱᱟ ᱱᱤᱭᱩᱡᱽ ᱞᱟᱹᱜᱤᱫ᱾ ᱱᱩᱭ ᱡᱮᱛᱠᱮ ᱛᱟᱺᱜᱤ ᱞᱮᱜᱼᱟᱭ, ᱢᱟᱱᱮ, ᱤᱧ ᱴᱷᱮᱱ, ᱥᱚᱨᱤ, ᱤᱧ ᱡᱮᱛᱠᱮ ᱛᱟᱺᱜᱤ ᱞᱮᱜᱼᱟᱭ, ᱤᱧ ᱴᱷᱮᱱ ᱠᱷᱚᱱ ᱡᱟᱹᱥᱛᱤ ᱱᱩᱭ ᱛᱟᱺᱜᱤ ᱞᱮᱜᱼᱟᱭ᱾ ᱛᱚ, ᱮᱠᱥᱟᱭᱤᱴᱢᱮᱱᱴ ᱫᱚ ᱱᱩᱭ ᱟᱨ ᱠᱚᱝᱜᱨᱟᱪᱩᱞᱮᱥᱚᱱ ᱱᱩᱭ ᱜᱮ ᱡᱟᱹᱥᱛᱤ ᱢᱮᱛᱟᱭ ᱯᱮ᱾ ᱵᱟᱝᱟ, ᱵᱟᱱᱟ ᱦᱚᱲ ᱜᱮ᱾ ᱡᱚᱦᱟᱨ ᱜᱮ, ᱡᱚᱦᱟᱨ ᱜᱮ, ᱥᱟᱱᱟᱢ ᱠᱚᱜᱮ ᱡᱚᱦᱟᱨ᱾ ᱟᱨ ᱞᱚᱠᱥᱢᱤ ᱯᱨᱤᱭᱟ, ᱟᱹᱰᱤ ᱟᱹᱰᱤ ᱥᱟᱨᱦᱟᱣ, ᱤᱧ ᱵᱤᱱ ᱩᱭᱦᱟᱹᱨ ᱫᱚᱦᱚ ᱠᱟᱹᱫᱤᱧᱟ᱾ ᱮᱠᱫᱚᱢ, ᱮᱠᱫᱚᱢ᱾ ᱦᱳᱭ᱾ ᱥᱟᱵᱤᱱᱟ ᱥᱚᱨᱮᱱ, ᱡᱚᱦᱟᱨ ᱜᱮ ᱫᱤ ᱛᱮᱧᱟᱝ᱾ ᱡᱚᱦᱟᱨ ᱜᱮ᱾ ᱪᱳᱭᱛᱚᱱᱭᱚ ᱢᱩᱨᱢᱩ ᱚᱯᱷᱤᱥᱤᱭᱟᱞ, ᱚᱠᱟᱨᱮ ᱫᱟᱫᱟ? ᱱᱤᱛᱚᱜ ᱫᱚ ᱨᱩᱢ ᱨᱮ, ᱵᱟᱞᱮᱥᱚᱨ᱾ ᱥᱟᱵᱤᱱᱟ, ᱡᱚᱦᱟᱨ ᱜᱮ ᱫᱤ ᱛᱮᱧᱟᱝ᱾ ᱡᱚᱦᱟᱨ ᱜᱮ, ᱡᱚᱦᱟᱨ ᱜᱮ᱾ ᱴᱷᱟᱠᱩᱨᱢᱩᱱᱤ ᱢᱟᱱᱰᱤ ᱚᱯᱷᱤᱥᱤᱭᱟᱞ, ᱫᱟᱫᱟ ᱵᱚᱣᱫᱤ ᱠᱮᱢᱚᱱ ᱟᱪᱷᱚ? ᱮᱠᱫᱚᱢ ᱵᱷᱟᱞᱚ᱾ ᱮᱠᱫᱚᱢ ᱯᱷᱟᱴᱟᱯᱷᱟᱴᱤ ᱫᱩᱡᱚᱱᱮ᱾ ᱢᱤᱥᱮᱥ ᱥᱚᱨᱮᱱ, ᱦᱮᱞᱳ ᱫᱤ᱾ Hello, hello, hello. ᱵᱟᱯᱨᱮ, 53 ᱥᱮᱴᱮᱨ ᱮᱱᱟ ᱠᱚ, ᱟᱨᱮ ᱵᱟᱯᱨᱮ, ᱡᱟᱹᱦᱩ ᱟᱹᱰᱤ ᱟᱹᱰᱤ ᱥᱟᱨᱦᱟᱣ᱾ ᱟᱹᱞᱤᱧ ᱵᱷᱟᱹᱵᱤ ᱛᱟᱦᱮᱱᱟᱞᱤᱧ ᱚᱠᱚᱭ ᱦᱚᱸ ᱵᱟᱠᱚ ᱦᱤᱡᱩᱜᱼᱟ ᱠᱚ᱾ ᱦᱳᱭ, ᱟᱹᱰᱤ ᱫᱤᱱ ᱯᱚᱨᱮ ᱞᱟᱭᱤᱵᱷ ᱨᱮ ᱦᱤᱡᱩᱜ ᱠᱟᱱᱟᱞᱤᱧ ᱥᱮ, ᱦᱤᱡᱩᱜ ᱟᱠᱚ ᱥᱮ ᱵᱟᱝᱟ, ᱚᱱᱟ ᱠᱷᱟᱹᱛᱤᱨ ᱛᱮ ᱠᱟᱹᱴᱤᱡ ᱪᱩᱞᱩᱝ ᱟᱥᱟ ᱠᱚᱢ ᱫᱚᱦᱚ ᱞᱮᱜᱼᱟ ᱞᱤᱧ, ᱠᱤᱱᱛᱩ ᱪᱚᱞᱚ᱾ 50 ᱯᱟᱨᱚᱢᱮᱱᱟ ᱢᱟᱱᱮ ᱟᱹᱰᱤ ᱜᱟᱱ, ᱟᱹᱰᱤ ᱜᱟᱱ, ᱟᱹᱰᱤ ᱜᱟᱱ᱾ ᱢᱟᱞᱤᱠᱟ ᱢᱩᱨᱢᱩ, ᱟᱹᱰᱤ ᱢᱚᱡᱽ ᱧᱮᱞᱚᱜ ᱠᱟᱱ ᱛᱤ᱾ ᱦᱳᱭ, ᱱᱤᱛᱚᱜ ᱢᱟ ᱵᱟᱲᱟᱭ ᱜᱮᱭᱟ ᱯᱮ ᱨᱤᱡᱚᱱ ᱪᱮᱫᱟᱜ ᱜᱚᱞᱩ ᱢᱩᱞᱩ, ᱚᱱᱠᱟ ᱦᱚᱸ ᱜᱚᱞᱩ ᱢᱩᱞᱩ ᱜᱮ ᱢᱮᱱᱟᱭ ᱜᱮᱭᱟ᱾ ᱥᱟᱶᱛᱮ ᱤᱧ ᱦᱚᱸ ᱜᱚᱞᱩ ᱢᱩᱞᱩ ᱠᱟᱫᱤᱧᱟᱭ᱾ ᱩᱱᱤ ᱞᱟᱹᱭ ᱠᱮᱜᱼᱟ, "ᱪᱮᱫᱟᱜ ᱤᱧ ᱮᱠᱞᱟ ᱜᱚᱞᱩ ᱢᱩᱞᱩ ᱤᱧ?" ᱩᱢᱟ ᱦᱟᱸᱥᱫᱟ, ᱵᱟᱲᱤ ᱛᱷᱮᱠᱮ ᱠᱚᱵᱮ ᱟᱥᱞᱮ? আসলাম কিছুদিন, 2-3 দিন। এক হাপ্তা হয়ে গেল। এক হাপ্তা, এক হাপ্তা না? না, 4 দিন, 4 দিন না 5 দিন হলো। ᱫᱤᱫᱤᱭᱟᱜ ᱦᱚᱲᱢᱚ ᱪᱮᱫ ᱞᱮᱠᱟ ᱢᱮᱱᱟᱜᱼᱟ? ᱮᱠᱫᱚᱢ ᱵᱮᱥ ᱜᱮ ᱢᱮᱱᱟᱭᱟ ᱱᱤᱛ ᱫᱷᱟᱹᱵᱤᱡ, ᱪᱟᱸᱫᱳ ᱵᱚᱸᱜᱟ ᱫᱟᱭᱟ ᱛᱮᱫᱚ ᱡᱷᱚᱛᱚ ᱯᱩᱨᱟᱹ ᱵᱮᱥ ᱜᱮ ᱢᱮᱱᱟᱭᱟ᱾ ᱟᱹᱵᱤᱱᱟᱜ ᱠᱟᱛᱷᱟ ᱠᱚ ᱵᱟᱹᱧ ᱠᱩᱞᱤᱭᱮᱫ ᱵᱤᱱᱟ, ᱟᱨ ᱤᱧ ᱢᱤᱫᱴᱟᱝ ᱵᱤᱱ ᱯᱩᱛᱨᱟ ᱥᱮ ᱡᱷᱤᱭᱟᱹᱨᱤ ᱪᱮᱫ ᱞᱮᱠᱟ ᱢᱮᱱᱟᱭᱟ? ᱱᱤᱛᱚᱜ ᱜᱮ ᱛᱟᱯᱟᱢ ᱠᱟᱱ ᱛᱟᱦᱮᱱᱮ, ᱟᱡ ᱟᱭᱳ ᱥᱟᱞᱟᱜ ᱛᱟᱯᱟᱢ ᱠᱟᱱ ᱛᱟᱦᱮᱱᱮ, ᱤᱧ ᱜᱮ ᱠᱟᱹᱴᱤᱡ ᱪᱩᱞᱩᱝ ᱥᱟᱱᱛᱚ ᱦᱚᱪᱚ ᱠᱟᱹᱫᱤᱧ᱾ ᱛᱷᱤᱨ ᱛᱟᱦᱮᱱᱮ᱾ ᱡᱚᱦᱟᱨ ᱜᱮ, ᱯᱟᱭᱮᱞ ᱢᱩᱨᱢᱩ, thank you. H Official, thank you. ᱛᱟᱨᱯᱚᱨᱮ ᱵᱷᱤᱢᱩ ᱢᱩᱨᱢᱩ᱾ ᱫᱟᱫᱟ ᱪᱮᱫ ᱞᱮᱠᱟ ᱢᱮᱱᱟᱜ ᱵᱤᱱᱟ? ᱯᱩᱨᱟᱹ ᱫᱟᱫᱟ ᱫᱚ ᱮᱠᱫᱚᱢ ᱯᱷᱟᱴᱟᱯᱷᱟᱴᱤ, ᱩᱱᱤ ᱴᱮᱱᱥᱚᱱ ᱟᱞᱚᱯᱮ ᱦᱟᱛᱟᱭᱟ᱾ ᱦᱤᱞᱤ ᱜᱮ ᱠᱩᱞᱤᱭᱮ ᱯᱮ᱾ ᱤᱧ ᱦᱚᱸ ᱵᱮᱥ ᱜᱮ᱾ ᱦᱤᱞᱤ ᱟᱨ ᱵᱟᱠᱷᱟᱱ ᱫᱤᱫᱤ, ᱚᱠᱚᱭ ᱠᱚ? ᱢᱤᱥᱮᱥ ᱥᱚᱨᱮᱱ, ᱠᱚᱝᱜᱨᱟᱪᱩᱞᱮᱥᱚᱱ ᱫᱤ and ᱡᱤᱡᱩ, thank you. Thank you. Suren Mandi, আমি তো তোমাদের ভিডিও দেখি, বাট কমেন্ট করা হয় না, কারণ এটা আমার বাবার ফোন। দিদির জন্য অনেক অনেক ভালোবাসা। Thank you. ঠিক আছে, তুমি ভিডিও দেখো, কমেন্ট করলে না করলে, তোমার টাইম হলেই করো, না করলে কিচ্ছু দেখ নাই। বাস, এরকম তোমার ভালোবাসা দিয়ে যেও। বাস, একদম। আমি ঠিক বাঙালি বলতে পারছি। ᱦᱮᱸ, ᱦᱮᱸ, ᱴᱷᱤᱠᱤ ᱵᱚᱞᱮᱪᱷᱚ᱾ ᱫᱟᱠᱟ ᱡᱚᱢ ᱠᱮᱫᱟ ᱵᱤᱱ ᱥᱮ ᱵᱟᱝᱟ? ᱟᱹᱣᱨᱤ᱾ ᱟᱹᱣᱨᱤ, ᱟᱹᱣᱨᱤ᱾ ᱴᱷᱟᱹᱠᱩᱨᱢᱚᱱᱤ ᱢᱟᱱᱰᱤ, ᱛᱳᱢᱟᱫᱮᱨ ᱫᱩᱡᱚᱱᱠᱮ ᱠᱚᱝᱜᱨᱟᱪᱩᱞᱮᱥᱚᱱ᱾ Thank you, thank you. ᱥᱚᱨᱠᱟᱨ ᱥᱚᱨᱮᱱ, ᱡᱚᱦᱟᱨ ᱜᱮ ᱜᱚᱢᱠᱮ᱾ ᱥᱚᱨᱠᱟᱨ ᱥᱚᱨᱮᱱ, ᱫᱟᱫᱟ ᱠᱟᱱᱟᱭ ᱥᱮ ᱪᱮᱫ? ᱡᱚᱦᱟᱨ ᱜᱮ᱾ ᱥᱤᱵᱩ ᱢᱩᱨᱢᱩ, ᱡᱚᱦᱟᱨ ᱜᱮ, ᱡᱚᱛᱚ ᱠᱚᱜᱮ ᱡᱚᱦᱟᱨ, ᱡᱚᱦᱟᱨ᱾ ᱜᱮ᱾ ଭାଉଜ, ଟିକେ ଓଡ଼ିଆରେ କଥା କୁହ, ଇତିସ୍ମିତା ଲାଇଫଷ୍ଟାଇଲ। କହୁଛି। କିସ କହିବ କହ? ହଁ। କୁହ, କଣ କହିବାର ଅଛି? କେମିତି ଅଛ? ମୁଁ ଭଲ ଅଛି। हेलो दी जीजू, I am Jharkhand से हूँ, मुझे आपका वीडियो बहुत अच्छा लगता है। Thank you, thank you, thank you. Percy Tudu, God bless you, Didi and Jiju. Thank you, thank you. Thank you, Percy. And Saraswati Murmu, thank you. ऐसे ही आपका सपोर्ट और प्यार और क्या बोले? ভালোবাসা দিতে যাও। ପୂଜା ସେ ଲିଆ। ପୂଜା। ᱳᱦᱳᱨᱮ ᱩᱲᱤᱭᱟ ᱨᱚᱲ ᱦᱤᱞᱤ᱾ ᱦᱮᱸ, ᱯᱩᱡᱟ, ᱟᱢ ᱫᱚ ᱢᱤᱫᱴᱤᱡ ᱠᱟᱹᱢᱤ ᱢᱮ, ᱦᱤᱞᱤ ᱥᱟᱞᱟᱜ ᱫᱚ ᱩᱲᱤᱭᱟ ᱛᱮᱜᱮ ᱨᱚᱲ ᱢᱮ᱾ ᱫᱤᱫᱤ ᱟᱹᱰᱤ ᱠᱤᱭᱩᱴ ᱧᱮᱞᱚᱜ ᱠᱟᱱᱟᱭ᱾ Thank you. Besra blog, ᱚᱨᱩᱱᱟᱪᱚᱞ, ᱦᱚᱸ, ᱨᱤᱥᱮᱱᱴᱞᱤ ᱠᱚᱢᱮᱱᱴ ᱧᱮᱞ ᱞᱮᱜ ᱤᱧ᱾ ᱠᱚᱝᱜᱨᱟᱪᱩᱞᱮᱥᱚᱱ᱾ Thank you. ᱡᱚᱦᱟᱨ ᱜᱮ ᱵᱟᱱᱟ ᱦᱚᱲ, ᱤᱧ ᱜᱮ ᱵᱮᱥᱨᱟ ᱵᱞᱚᱜ ᱚᱨᱩᱱᱟᱪᱚᱞ ᱠᱷᱚᱱ ᱵᱤᱱ᱾ ᱦᱳᱭ, ᱢᱟᱲᱟᱝ ᱠᱷᱚᱱ ᱟᱹᱰᱤ ᱜᱟᱱ ᱠᱚᱢᱮᱱᱴ ᱧᱮᱞ ᱟᱠᱟᱫ ᱛᱟᱵᱤᱱᱤᱧ, ᱟᱹᱰᱤ ᱜᱟᱱ᱾ ᱟᱨ ᱮᱢ ᱠᱨᱤᱭᱮᱥᱚᱱ, ᱫᱟᱫᱟ ᱦᱤᱞᱤ ᱟᱹᱰᱤ ᱱᱟᱯᱟᱭ ᱧᱮᱞᱚᱜ ᱠᱟᱱᱟ ᱛᱮᱧᱟᱝ᱾ ᱤᱧ ᱟᱨᱦᱚᱸ ᱵᱟᱯᱮ ᱵᱟᱰᱟᱭᱟ, ᱤᱧ ᱟᱨᱦᱚᱸ ᱛᱟᱭᱱᱚᱢ ᱥᱮᱱ ᱩᱵ ᱫᱚᱦᱚᱭ ᱤᱧ᱾ ᱛᱟᱭᱱᱚᱢ ᱥᱮᱱ᱾ ᱛᱟᱭᱱᱚᱢ ᱢᱟᱱᱮ ᱱᱚᱣᱟ ᱵᱟᱞᱟ, ᱯᱷᱮᱨ ᱟᱨ ᱟᱞᱚᱯᱮ ᱩᱞᱴᱟᱹ, ᱟᱞᱚᱯᱮ, ᱱᱩᱭ ᱜᱮ ᱩᱞᱴᱟᱹ ᱢᱤᱱᱤᱝ ᱚᱰᱚᱠ ᱜᱮᱭᱟ, ᱢᱟᱱᱮ, ᱟᱨ ᱟᱯᱮ ᱪᱮᱫ ᱢᱮᱛᱟ ᱯᱮᱭᱟᱹᱧ? ᱟᱨᱮ ᱫᱤᱫᱤᱭᱟᱜ ᱩᱲᱤᱭᱟ ᱢᱟ ᱟᱹᱰᱤ ᱠᱤᱭᱩᱴ ᱜᱮ ᱟᱸᱡᱚᱢᱚᱜ ᱠᱟᱱᱟ, ᱦᱟᱸ᱾ ᱦᱳᱭ, ମୁଁ ଟିକେ ଟିକେ ଶିଖୁଛି ନା ବି ଏବେ। ଏବେ, ହଁ। ପାର୍ସି ଦିଦି ବହୁତ କ୍ୟୁଟ୍ ଲାଗତି ହୋ। Thank you. Basanti Hansda, congratulations both of you. Thank you. Thank you very much. କ'ଣ ଖାଇଲ ଭାଉଜ? ଆଜି ଖାଇଲୁ ଭାତ। ଖାଇଲୁ। ଖାଇଲୁ ଭାତ, ଡାଲି, ଭାତ ଆଉ ଡାଲମା। ଆଉ ସାଇଡରେ? ଆର ସାଇଡରେ ଭଜା। ଆଳୁ ବିଟ୍ ଭଜା। ଗାଜର, ବିଟ୍ ଆଳୁ ଗାଜର ଭଜା। ଭଜା, ହଁ। ସମା ମୁର୍ମୁ, I love you ଦିଦି ଏଣ୍ଡ ଦାଦା। Love you too. Santali blogger RPM. Congratulations ᱫᱟᱫᱟ ᱟᱨ ᱦᱤᱞᱤ᱾ Thank you. Thank you. ᱟᱹᱰᱤ ᱟᱹᱰᱤ ᱥᱟᱨᱦᱟᱣ᱾ First of you, both of you, congratulations didi and jiju. I am happy to seeing you both after a long time. Yes, we are almost 1 year. ᱦᱮᱸ᱾ ᱟᱹᱰᱤ ᱫᱤᱱ ᱯᱚᱨᱮ, ᱟᱹᱰᱤ ᱫᱤᱱ ᱯᱚᱨᱮ ᱟᱹᱞᱤᱧ ᱦᱮᱡ ᱮᱱᱟᱞᱤᱧ᱾ ᱱᱩᱭ ᱫᱚ ᱤᱝᱞᱤᱥ ᱵᱟᱭ ᱡᱷᱟᱲᱟᱭᱟ᱾ ᱵᱟᱝ ᱫᱟᱲᱮᱭᱟᱜ ᱫᱚ ᱪᱮᱫᱟᱜ ᱡᱷᱟᱲᱟᱭ? ᱦᱳᱭ᱾ Thank you, Lakshmi Hansda. Subhashree Murmu, love you. Both you. ᱟᱨᱮ ᱵᱟᱯ ᱨᱮ, 70 ᱞᱳᱠ, ᱟᱹᱰᱤ ᱜᱟᱱ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱯᱮ ᱤᱱᱟᱹᱜ ᱦᱚᱲ ᱯᱮ ᱦᱮᱡ ᱟᱠᱟᱱᱟ ᱯᱮ᱾ দিদি, তোমাকে দেখে খুব লাগে। তোমাকে দেখতে খুব লাগে, তুমি যখন হাসো খুব কিউট লাগে। ᱟᱨ ᱡᱤᱡᱩ? ᱡᱤᱡᱩ ᱛᱚ ᱦᱮᱱᱰᱥᱟᱢ᱾ ᱢᱤᱛᱟᱞᱤ, ᱢᱤᱛᱟᱞᱤ ᱠᱤᱥᱠᱩ᱾ ᱠᱚᱝᱜᱨᱟᱪᱩᱞᱮᱥᱚᱱ ᱫᱤᱫᱤ᱾ ᱡᱷᱚᱛᱚ ᱠᱚᱜᱮ ᱟᱹᱰᱤ ᱟᱹᱰᱤ ᱥᱟᱨᱦᱟᱣ, ᱢᱤᱛᱟᱞᱤ ᱠᱤᱥᱠᱩ, ᱟᱹᱰᱤ ᱟᱹᱰᱤ ᱥᱟᱨᱦᱟᱣ᱾ Thank you very much. Besra blog Arunachal. ᱟᱹᱞᱤᱧ ᱦᱚᱸ ᱵᱮᱥᱨᱟ ᱥᱚᱨᱮᱱ ᱠᱟᱱᱟᱞᱤᱧ ᱟᱨ ᱟᱹᱵᱤᱱ ᱫᱚ ᱚᱠᱚᱭᱴᱟᱜ ᱵᱮᱥᱨᱟ ᱠᱟᱱᱟ ᱵᱤᱱ? ᱤᱧ ᱫᱚ ᱵᱮᱥᱨᱟ, ᱩᱱᱤ ᱫᱚ ᱥᱚᱨᱮᱱ᱾ ᱥᱩᱵᱷᱟᱥᱨᱤ ᱢᱩᱨᱢᱩ ᱫᱤᱫᱤ, ᱟᱹᱵᱤᱱ ᱫᱚ ᱟᱹᱰᱤ ᱪᱚᱨᱚᱠ ᱵᱤᱱ ᱨᱚᱲᱟ᱾ ᱛᱮᱧᱟᱝ ᱫᱚ? ᱟᱹᱵᱤᱱ ᱞᱟᱹᱭᱮᱫᱼᱟ ᱵᱤᱱ᱾ ᱢᱟᱨᱠᱮᱴ ᱜᱮ ᱟᱢᱟᱜ᱾ ᱢᱟᱨᱠᱮᱴ ᱜᱮ ᱫᱚ ᱵᱟᱝ, ᱤᱧ ᱜᱮ ᱨᱚᱲ ᱵᱟᱝ ᱵᱟᱰᱟᱭᱤᱧ ᱴᱷᱤᱠ ᱞᱮᱠᱟ᱾ ᱤᱧ ᱴᱨᱮᱱᱤᱝ ᱦᱚᱪᱚ ᱠᱟᱹᱫᱤᱧ ᱟᱨ ᱠᱨᱮᱰᱤᱴ ᱵᱟᱹᱪᱩᱜ, ᱟᱨ ᱩᱱᱤ ᱦᱚᱸ ᱵᱟᱭ ᱠᱨᱮᱰᱤᱴ ᱮᱢᱚᱜ ᱠᱟᱱᱟ᱾ ᱡᱮᱢᱛᱤ ᱠᱨᱮᱰᱤᱴ ᱧᱟᱢᱚᱜ ᱠᱟᱱᱟ, ᱟᱪᱪᱷᱟ, thank you, thank you, thank you. Lakshmi Priya, ᱛᱮᱦᱮᱧ ᱫᱚ ᱡᱤᱡᱩᱣᱟᱜ ᱪᱷᱩᱴᱤ ᱛᱟᱦᱮᱱᱟ ᱥᱮ? ᱟᱹᱵᱤᱱ ᱞᱟᱭᱤᱵᱷ ᱩᱰᱩᱠ ᱯᱟᱲᱟᱣ ᱢᱮ ᱢᱟ᱾ ᱟᱹᱵᱤᱱ ᱞᱟᱭᱤᱵᱷ ᱦᱤᱡᱩᱜ ᱟᱹᱵᱤᱱ ᱢᱮᱱᱛᱮ ᱠᱚᱢᱭᱩᱱᱤᱴᱤ ᱯᱳᱥᱴ ᱨᱮ ᱧᱮᱞ ᱠᱟᱛᱮ ᱟᱹᱰᱤ ᱮᱠᱥᱟᱭᱴᱮᱰ ᱞᱮᱱᱟ ᱛᱟᱦᱮᱸ ᱞᱮᱱ, ᱡᱟᱦᱟᱸ ᱞᱮᱠᱟ ᱱᱳᱴᱤᱯᱷᱤᱠᱮᱥᱚᱱ ᱧᱟᱢ ᱤᱧ ᱚᱱᱠᱟ ᱜᱮ ᱡᱚᱭᱮᱱ ᱤᱧ ᱞᱟᱭᱤᱵᱷ ᱨᱮ, ᱵᱟᱴ ᱤᱱᱴᱟᱨᱮᱥᱴᱤᱝ, ᱱᱚᱣᱟ ᱫᱚ ᱤᱧᱟᱹᱜ ᱴᱤᱭᱩᱥᱚᱱ ᱨᱮ ᱢᱮᱱᱟᱹᱧ᱾ ᱟᱨᱮ ᱵᱟᱯ ᱨᱮ, ᱛᱟᱦᱞᱮ ᱱᱤᱛᱚᱜ ᱵᱚᱱᱫᱚ᱾ ᱵᱟᱝ, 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 ᱴᱤᱭᱩᱥᱚᱱ ᱠᱚ ᱵᱚᱱᱫ ᱠᱟᱛᱮ ᱜᱮ ᱱᱚᱣᱟ ᱞᱟᱭᱤᱵᱷ ᱢᱟ ᱛᱟᱦᱮᱱᱟ, ᱥᱴᱨᱤᱢ ᱱᱟᱦᱟᱜ, ᱟᱹᱵᱤᱱ ᱟᱨᱟᱢ ᱥᱮ ᱧᱮᱞ ᱫᱟᱲᱮᱭᱟᱜᱼᱟ ᱵᱤᱱ᱾ ᱛᱚ ᱨᱟᱹᱥᱠᱟᱹ ᱵᱩᱡᱷᱟᱹᱣᱟ ᱵᱤᱱ, ᱠᱤᱱᱛᱩ ᱟᱹᱰᱤ ᱟᱹᱰᱤ ᱥᱟᱨᱦᱟᱣ ᱦᱮᱡ ᱠᱷᱟᱹᱛᱤᱨ ᱛᱮ᱾ ᱴᱤᱭᱩᱥᱚᱱ ᱟᱞᱚᱵᱤᱱ ᱰᱤᱥᱴᱟᱨᱵᱚᱜᱼᱟ ᱟᱹᱞᱤᱧ ᱠᱷᱟᱹᱛᱤᱨ ᱛᱮ᱾ ᱯᱟᱲᱦᱟᱣ ᱨᱮ ᱠᱤ ᱚᱞᱚᱜ ᱨᱮ ᱤᱧ ᱥᱚᱫᱟ ᱵᱮᱲᱮ ᱱᱚᱣᱟ ᱫᱚ ᱥᱟᱯᱳᱨᱴ ᱠᱚ, ᱢᱟᱱᱮ ᱢᱮᱛᱟ ᱠᱚᱣᱟᱧ ᱡᱮ ᱯᱟᱲᱦᱟᱣ ᱥᱟᱶᱛᱮ ᱟᱞᱚᱯᱮ ᱠᱚᱢᱯᱨᱳᱢᱟᱭᱤᱡᱟ᱾ ᱯᱩᱡᱟ ᱟᱨ ᱦᱤᱞᱤ ᱡᱚᱡᱚ ᱠᱚᱫᱚ ᱤᱫᱤᱭᱟᱢᱟᱹᱧ ᱥᱮ ᱡᱚᱢ ᱥᱟᱱᱟ ᱠᱷᱟᱱ ᱞᱟᱹᱭ ᱢᱮ᱾ ᱩᱱᱤ ᱫᱚ ᱞᱟᱹᱰᱩ ᱟᱹᱜᱩᱣᱟᱭ ᱢᱮ, ᱡᱚᱵᱮ ᱞᱟᱹᱰᱩ ᱵᱟᱠᱷᱟᱱ ᱡᱟᱦᱟᱸ ᱜᱮ ᱞᱟᱹᱰᱩ ᱟᱹᱜᱩᱣᱟᱭ ᱢᱮ, ᱠᱷᱚᱴᱟ ᱵᱟᱝ ᱡᱚᱢ ᱥᱟᱱᱟᱭᱮ ᱠᱟᱱᱟ᱾ ᱯᱷᱮᱨ ᱟᱞᱚᱯᱮ ᱯᱨᱮᱰᱤᱠᱥᱚᱱᱟ ᱠᱷᱚᱴᱟ ᱟᱨ ᱡᱚᱡᱚ ᱱᱤᱭᱮ, ᱦᱳᱭ, ᱞᱟᱹᱰᱩ ᱱᱤᱭᱮ᱾ প্রিয়া সোরেন, সরি, টাইপিং মিস্টেক হয়ে গেছে। দেখতে খুব ভালো লাগে। আমি ডেইলি তোমাদের ব্লগ দেখি, দেখতে খুব ভালো লাগে। হ্যাঁ, তাই জন্য বললাম কি সেন্টেন্সটা একটু অড অড লাগছে। Thank you so much. Shyam Charan Majhi, love you ᱫᱟᱫᱟ ᱦᱤᱞᱤ᱾ ᱥᱩᱵᱷᱚᱥᱨᱤ ᱢᱩᱨᱢᱩ, ᱡᱤᱡᱩ ᱦᱚᱸ ᱟᱹᱰᱤ ᱱᱟᱯᱟᱭ ᱵᱤᱱ ᱠᱮᱭᱟᱨ ᱟᱫᱮᱭᱟ᱾ ᱮᱠᱫᱚᱢ᱾ ᱫᱤᱫᱤ, ᱫᱤᱥᱚᱢ ᱨᱮ ᱪᱮ ᱵᱟᱡᱟᱨ ᱨᱮ ᱢᱮᱱᱟᱜ ᱵᱤᱱᱟ? ᱱᱤᱛᱚᱜ ᱫᱚ ᱟᱹᱞᱤᱧ, ᱱᱚᱣᱟ ᱪᱮᱫ ᱞᱟᱹᱭ ᱜᱮᱭᱟ ᱠᱚ, ᱵᱟᱡᱟᱨ᱾ ᱵᱟᱡᱟᱨ, ᱵᱟᱡᱟᱨ, ᱵᱟᱡᱟᱨ᱾ ᱦᱳᱭ᱾ ᱥᱚᱱᱟᱛᱚᱱ ᱢᱟᱱᱰᱤ, ᱠᱚᱝᱜᱨᱟᱪᱩᱞᱮᱥᱚᱱ᱾ Thank you ᱥᱚᱱᱟᱛᱚᱱ᱾ ᱥᱩᱵᱷᱚᱥᱨᱤ, ᱤᱧ ᱫᱚ ᱟᱹᱰᱤ ᱠᱩᱥᱤ ᱵᱩᱡᱷᱟᱹᱣ ᱠᱮᱜᱼᱤᱧ᱾ ᱥᱩᱵᱷᱚᱥᱨᱤ ᱢᱩᱨᱢᱩ, ᱥᱩᱠᱚᱱᱭᱟ ᱢᱟᱱᱰᱤ, দিদিকে খুব ভালো লাগে আর দাদা কিন্তু খুব মজার মানুষ। এইটা তো সত্য। ᱵᱟᱴ ᱟᱹᱵᱤᱱ ᱥᱟᱞᱟᱜ ᱠᱟᱛᱷᱟ ᱟᱹᱰᱤ ᱠᱩᱥᱤ ᱵᱩᱡᱷᱟᱹᱜᱼᱟ, ᱢᱤᱥᱮᱥ ᱥᱚᱨᱮᱱ᱾ ᱦᱳᱭ, ᱟᱹᱰᱤ ᱟᱹᱰᱤ ᱥᱟᱨᱦᱟᱣ᱾ ᱞᱮᱠᱤᱱ ᱡᱩᱫᱤ ᱴᱤᱭᱩᱥᱚᱱ ᱨᱮ ᱢᱮᱱᱟᱜ ᱵᱤᱱᱟ, ᱛᱚ ᱯᱟᱨᱥᱚᱱᱟᱞᱤ ᱨᱤᱠᱩᱭᱮᱥᱴ ᱫᱮᱴ ᱴᱤᱭᱩᱥᱚᱱ ᱨᱮᱜᱮ ᱵᱮᱥᱛᱚ ᱛᱟᱦᱮᱱ ᱛᱟᱞᱟᱝ ᱢᱮ᱾ আর ᱛᱤᱥᱚᱜ? সুরেন মান্ডি, আমি শুধু তোমাদের কথা শুনে যাচ্ছি, কি বলবো কিছু বুঝতে পারছি না। আমিও সান্তালি মেয়ে, সান্তালিতে রিপ্লাই দাও প্লিজ দাদা বৌদি। ᱥᱟᱱᱛᱟᱲ ᱛᱮ᱾ ᱦᱮᱸ, ᱡᱮᱢᱛᱤ ᱞᱟᱹᱭᱟᱯᱮ ᱚᱱᱠᱟ ᱦᱤᱥᱟᱹᱵ ᱛᱮᱜᱮ ᱨᱚᱯᱚᱲᱟ ᱵᱚᱱ᱾ ᱡᱚᱦᱟᱨ ᱜᱮ᱾ ᱦᱚᱯᱚᱱ ᱢᱩᱨᱢᱩ, ᱦᱚᱯᱚᱱ ᱡᱚᱦᱟᱨ ᱜᱮ ᱵᱟᱹᱵᱩ᱾ ᱯᱟᱜᱚᱞ ᱵᱟᱹᱵᱩ ᱵᱞᱚᱜ, ᱫᱟᱫᱟ, ᱟᱢᱨᱮᱱ ᱤᱨᱤᱞ ᱠᱩᱲᱤ ᱠᱚᱫᱚ ᱢᱮᱱᱟᱜ ᱠᱚᱣᱟ ᱥᱮ ᱵᱟᱝ? ᱟᱨ ᱵᱟᱝᱠᱷᱟᱱ ᱫᱚ ᱢᱤᱫᱴᱟᱝ ᱨᱟᱭᱵᱟᱨᱟᱱ ᱵᱤᱱ, ᱤᱧ ᱡᱷᱟᱲᱠᱷᱚᱸᱰ ᱫᱤᱥᱚᱢ ᱠᱷᱚᱱ᱾ ᱟᱨᱮ ᱵᱟᱯ ᱨᱮ, ᱨᱟᱭᱵᱟᱨ ᱦᱟᱲᱟᱢ, ᱦᱟᱯᱮ ᱤᱧ ᱟᱜᱮ ᱦᱟᱲᱟᱢ ᱦᱚᱪᱚᱧ ᱢᱮ, ᱩᱱᱤ ᱢᱟ ᱨᱟᱭᱵᱟᱨ ᱦᱚᱪᱚᱧ ᱠᱟᱱᱟᱢ᱾ ᱤᱨᱤᱞ ᱠᱩᱲᱤ ᱢᱟ ᱱᱤᱡᱚᱨᱮᱱ ᱵᱟᱹᱪᱩᱜ ᱠᱤᱱᱟ, ᱟᱫᱚ ᱱᱚᱝᱠᱟ ᱢᱟᱢᱚᱨᱮᱱ, ᱠᱟᱠᱟᱨᱮᱱ ᱱᱚᱝᱠᱟ ᱢᱮᱱᱟᱜ ᱠᱚᱣᱟ᱾ ᱱᱤᱡᱚᱨᱮᱱ ᱫᱚ ᱩᱱᱠᱩ ᱡᱷᱚᱛᱚ ᱠᱤᱱᱛᱩ ᱮᱱᱜᱮᱡᱽ ᱜᱮᱭᱟ, ᱟᱞᱚᱯᱮ ᱟᱥᱟ ᱠᱚᱣᱟ᱾ ᱱᱮᱛᱟᱨ ᱫᱤᱱ ᱟᱞᱚᱯᱮ᱾ ᱥᱚᱨᱢᱤᱞᱟ ᱦᱮᱢᱵᱨᱚᱢ, thank you. Thank you. Santali ᱵᱞᱚᱜᱟᱨ, ᱵᱟᱯᱨᱮ, ᱪᱟᱞᱟᱭᱮᱱᱟ᱾ ᱵᱟᱝ ᱵᱩᱡᱷᱟᱹᱣ ᱞᱮᱱᱟ᱾ ᱥᱚᱨᱚᱥᱚᱛᱤ ᱢᱩᱨᱢᱩ, दीदी न्यू मेहमान कब तक आ जाएंगे, कौन सा मंथ? एक्सपेक्टेड, जब सब कुछ ठीक जाए तो अक्टूबर। ᱦᱳᱭ᱾ ᱞᱚᱠᱥᱢᱤ ᱪᱮᱠ ᱠᱚᱨᱟ ᱜᱮ ᱯᱟᱨ ᱯᱟᱨᱚᱢᱮᱱᱟ᱾ It will be either a boy or a girl, but I am so excited. Yes, we both are excited. We all are excited, not both. We all are excited. ᱵᱤᱴᱤ ᱥᱚᱨᱮᱱ, ᱡᱚᱦᱟᱨ ᱜᱮ᱾ ᱡᱚᱦᱟᱨ ᱜᱮ᱾ ᱫᱟᱫᱟ, ᱟᱹᱵᱤᱱ ᱫᱚ ᱪᱮᱫ ᱨᱮ ᱡᱚᱵ ᱠᱟᱱᱟ ᱵᱤᱱ? ᱩᱯᱷᱩ, ᱚᱱᱟ ᱜᱮ ᱟᱞᱚᱵᱤᱱ ᱠᱩᱞᱤᱧᱟ᱾ ᱥᱤᱠᱨᱮᱴ ᱜᱮᱭᱟ᱾ ᱦᱳᱭ, ᱤᱧ ᱫᱚ ᱡᱚᱵ ᱯᱨᱚᱯᱷᱟᱭᱤᱞ ᱫᱚ ᱯᱩᱨᱟᱹ ᱥᱤᱠᱨᱮᱴ ᱜᱮ ᱛᱤᱧᱟ᱾ ᱫᱟᱫᱟ, ᱤᱧ ᱦᱚᱸ SSC ᱵᱟᱠᱷᱨᱟ ᱯᱨᱤᱯᱟᱨᱮᱥᱚᱱ ᱠᱟᱱᱟ, ᱪᱮᱫ ᱞᱮᱠᱟ ᱯᱨᱤᱯᱟᱨᱮᱥᱚᱱ ᱟᱹᱵᱤᱱ ᱞᱟᱹᱭᱟᱹᱧ ᱵᱤᱱ ᱯᱞᱤᱡᱽ᱾ SSC, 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 ᱪᱮᱫ ᱦᱚᱸ ᱵᱟᱝᱟ, ᱦᱤᱥᱴᱨᱤ, GK ᱩᱯᱚᱨᱮ ᱯᱩᱨᱟᱹ ᱥᱴᱨᱚᱝ ᱫᱚᱦᱚ ᱦᱩᱭᱩᱜᱼᱟ ᱯᱩᱨᱟᱹ, ᱟᱨ ᱤᱝᱞᱤᱥ, ᱱᱚᱣᱟ ᱵᱟᱨᱭᱟ ᱠᱨᱟᱠ ᱫᱚᱨᱠᱟᱨ᱾ ᱟᱨ ᱱᱮᱛᱟᱨ ᱫᱤᱱ ᱢᱟ ᱤᱱᱰᱤᱵᱷᱤᱡᱩᱣᱟᱞ ᱟᱠᱟᱫ ᱟᱠᱚ, ᱛᱚ ᱯᱨᱤᱯᱟᱨᱮᱥᱚᱱ ᱯᱩᱨᱟᱹ ᱡᱳᱨᱫᱟᱨ ᱦᱩᱭ ᱫᱚᱨᱠᱟᱨ᱾ ᱟᱨ ᱢᱮᱛᱷᱥ ᱟᱨ ᱨᱤᱡᱚᱱᱤᱝ ᱫᱚ ᱟᱨ ᱵᱟᱹᱱᱩᱜᱼᱟ? ᱪᱮᱫ ᱦᱚᱸ, ᱢᱮᱛᱷ ᱦᱚᱸ ᱨᱤᱡᱚᱱᱤᱝ ᱢᱮᱱᱟᱜᱼᱟ᱾ ᱢᱟᱱᱮ ᱯᱨᱤᱯᱟᱨᱮᱥᱚᱱ ᱪᱮᱫ ᱦᱚᱸ, ᱱᱤᱛᱚᱜ ᱢᱟ ᱢᱤᱫ ᱟᱫᱷᱟ ᱜᱷᱚᱱᱴᱟ ᱞᱮᱠᱪᱟᱨ ᱦᱩᱭᱩᱜᱼᱟ᱾ ᱱᱩᱭ ᱵᱟᱰᱟᱭ ᱜᱮᱭᱟᱭ ᱞᱮᱠᱪᱟᱨ ᱤᱧ ᱪᱮᱫ ᱠᱟᱭ ᱮᱢᱚᱜ ᱜᱮ᱾ ᱛᱚ ᱰᱮᱞᱤ ᱰᱮᱞᱤ ᱯᱟᱲᱦᱟᱣ ᱞᱮᱠᱷᱟᱱ ᱜᱮ ᱦᱩᱭᱩᱜᱼᱟ᱾ ᱰᱮ ᱵᱟᱭ ᱰᱮ᱾ ᱪᱮᱫᱟᱜ ᱱᱮᱛᱟᱨ ᱫᱤᱱ ᱤᱧ 10 ᱥᱮᱨᱢᱟ ᱞᱟᱦᱟᱨᱮ ᱯᱨᱤᱯᱟᱨᱮᱥᱚᱱ ᱞᱮᱫᱟᱹᱧ, ᱛᱚ ᱱᱤᱛᱚᱜ ᱢᱟ ᱟᱹᱰᱤ ᱴᱚᱯ ᱟᱠᱟᱱᱟ ᱟᱨ ᱟᱹᱰᱤᱜᱟᱱ ᱮᱱᱵᱷᱟᱨᱢᱮᱱᱴ ᱵᱚᱫᱚᱞ ᱟᱠᱟᱱᱟ᱾ ᱛᱚ ᱡᱟᱥᱴ ᱠᱷᱟᱹᱞᱤ ᱯᱨᱤᱯᱟᱨᱮᱥᱚᱱ ᱟᱨ ᱮᱠᱡᱟᱢ, ᱯᱨᱤᱯᱟᱨᱮᱥᱚᱱ ᱮᱠᱡᱟᱢ ᱟᱡ ᱛᱮᱜᱮ ᱵᱟᱲᱟᱭ ᱧᱟᱢᱚᱜᱼᱟ᱾ ᱦᱳᱭ᱾ Yes, Puja, we are too eagerly waiting. Sahil Murmu, ᱡᱚᱦᱟᱨ ᱜᱮ, ᱡᱚᱦᱟᱨ ᱜᱮ᱾ 85, ᱵᱟᱯ ᱨᱮ᱾ ᱢᱩᱨᱢᱩ᱾ ᱡᱚᱦᱟᱨ ᱜᱮ᱾ Congratulations both of you. Happy ᱨᱮ ᱛᱟᱦᱮᱱ ᱯᱮ᱾ ᱤᱧ ᱫᱚ ᱟᱹᱰᱤ ᱡᱳᱨ ᱜᱮ ᱠᱩᱥᱤ᱾ ᱟᱹᱰᱤ ᱟᱹᱰᱤ ᱥᱟᱨᱦᱟᱣ ᱥᱟᱨᱟᱢᱚᱬᱤ ᱢᱟᱨᱟᱱᱰᱤ, ᱢᱟᱱᱰᱤ᱾ ᱫᱟᱫᱟᱨ ᱦᱤᱞᱤ ᱡᱚᱦᱟᱨ ᱜᱮ ᱯᱷᱨᱚᱢ ᱥᱩᱞᱮᱯᱟᱴ᱾ ᱟᱨᱮ ᱵᱟᱯ ᱨᱮ, ᱚᱱᱟ ᱫᱮ ᱤᱭᱟᱹ ᱰᱮᱢ, ᱥᱩᱞᱮᱯᱟᱴ ᱰᱮᱢ ᱚᱠᱟ? ᱞᱤᱯᱥᱤᱛᱟ ᱴᱤ, ᱠᱚᱝᱜᱨᱟᱪᱩᱞᱮᱥᱚᱱ ᱫᱟᱫᱟ ᱫᱤᱫᱤ, thank you. Nityanand, ᱟᱨᱮ ᱵᱟᱯ ᱨᱮ, ᱪᱮᱫ ᱨᱮᱭᱟ? ᱪᱮᱫ ᱨᱮᱭᱟ? ᱱᱤᱛᱭᱟ, ᱟᱵᱚ ᱱᱤᱛᱭᱟ ᱜᱮᱛᱚ? ᱦᱳᱭ, ᱴᱟᱭᱴᱮᱞ ᱛᱚ ᱚᱱᱟᱜᱮ᱾ ᱦᱳᱭ᱾ ᱟᱢ ᱡᱩᱫᱤ ᱟᱵᱚᱭᱤᱡ ᱱᱤᱛᱭᱟ ᱠᱟᱱᱟᱢ, ᱪᱮᱫ ᱨᱮᱭᱟᱜ? ᱟᱢ ᱪᱮᱫ ᱨᱮᱭᱟᱜ ᱠᱚᱢᱮᱱᱴ ᱞᱮᱫ ᱟᱢ ᱛᱟᱞᱟᱨᱮ? ᱟᱹᱞᱤᱧ ᱜᱮ ᱵᱟᱹᱞᱤᱧ ᱵᱟᱰᱟᱭᱟ ᱟᱹᱞᱤᱧ᱾ ᱴᱨᱟᱭᱵᱟᱞ ᱜᱟᱨᱞ, ᱦᱮᱞᱳ ᱫᱤᱫᱤ᱾ ᱦᱮᱞᱳ, ᱥᱩᱵᱷᱚᱥᱨᱤ ᱢᱩᱨᱢᱩ᱾ ᱥᱩᱵᱷᱚᱥᱨᱤ᱾ ᱮᱱᱰ ᱱᱤᱛᱭᱟᱱᱚᱱᱫᱚ ᱦᱚᱸ ᱡᱚᱛᱚ ᱦᱚᱲ ᱠᱚᱝᱜᱨᱟᱪᱩᱞᱮᱥᱚᱱ ᱢᱮᱛᱟ ᱠᱟᱭ ᱯᱮ᱾ ᱵᱩᱡᱷᱟᱹᱣ ᱠᱟᱜ ᱯᱮ᱾ ᱱᱤᱛᱭᱟᱱᱚᱱᱫᱚ ᱥᱚᱨᱫᱟᱨ ᱡᱟᱥᱴ ᱨᱤᱥᱮᱱᱴᱞᱤ ᱚᱠᱚᱭ ᱠᱚᱢᱮᱱᱴ ᱞᱮᱫᱼᱟ, ᱡᱩᱫᱤ ᱩᱱᱤ ᱤᱧᱤᱡ ᱜᱟᱛᱮ ᱠᱟᱱᱟᱭ, ᱛᱟᱦᱞᱮ ᱩᱱᱤ ᱦᱚᱸ ᱠᱚᱢᱮᱱᱴ ᱠᱟᱭ ᱯᱮ, ᱠᱚᱝᱜᱨᱟᱪᱩᱞᱮᱥᱚᱱ ᱱᱤᱛᱭᱟᱱᱚᱱᱫᱚ ᱥᱚᱨᱫᱟᱨ᱾ ᱦᱮᱸ᱾ ᱛᱷᱮᱝᱠᱥ ᱡᱤᱡᱩ ᱫᱤᱫᱤ, ᱥᱩᱵᱷᱚᱥᱨᱤ ᱢᱩᱨᱢᱩ, thank you. Thank you. Mrs Soren, okay, thank you, ᱟᱹᱰᱤ ᱠᱩᱥᱤ ᱵᱩᱡᱷᱟᱹᱣ ᱱᱟ ᱠᱟᱛᱷᱟ ᱠᱟᱛᱮ, but take care yourself the. Thank you. ᱟᱹᱞᱤᱧ ᱦᱚᱸ, ᱪᱚᱞᱚ, ᱴᱤᱭᱩᱥᱚᱱ ᱛᱟᱞᱟ ᱨᱮᱦᱚᱸ ᱨᱤᱯᱞᱟᱭ, ᱢᱟᱱᱮ, ᱨᱤᱯᱞᱟᱭ ᱠᱟᱜ ᱟᱢ, ᱟᱹᱰᱤ ᱟᱹᱰᱤ ᱨᱟᱹᱥᱠᱟᱹ ᱵᱩᱡᱷᱟᱹᱣ ᱠᱮᱜᱼᱟ ᱞᱤᱧ᱾ ᱦᱳᱭ᱾ ᱵᱤᱨᱮᱱᱫᱨᱚ ᱢᱩᱨᱢᱩ, ᱡᱚᱦᱟᱨ ᱜᱮ, ᱡᱚᱦᱟᱨ᱾ ᱞᱟᱵᱷ, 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 ᱯᱩᱡᱟ᱾ ᱱᱚᱝᱠᱟ ᱢᱤᱫᱴᱤᱡ ᱞᱟᱭᱠᱤ ᱨᱮ ᱛᱟᱦᱮᱸ ᱞᱮᱱᱟ᱾ ᱦᱳᱭ, ᱱᱚᱝᱠᱟ ᱠᱚᱨᱟᱣ ᱞᱮᱠᱷᱟᱱ ᱚᱱᱟ ᱞᱟᱵᱷ ᱩᱰᱩᱠᱚᱜ ᱛᱟᱦᱮᱱᱟ᱾ ᱞᱟᱭᱠᱤ ᱨᱮ ᱡᱮᱛᱮ ᱟᱹᱞᱤᱧ ᱞᱟᱭᱤᱵᱷ ᱦᱤᱡᱩᱜ ᱠᱟᱱ ᱛᱟᱦᱮᱱᱟ ᱞᱤᱧ, ᱯᱩᱨᱟᱹ ᱚᱱᱠᱟ ᱜᱮ ᱛᱟᱦᱮᱸ ᱞᱮᱱᱟ᱾ ᱰᱤᱱᱟᱨ ᱨᱮ ᱪᱮᱫ ᱦᱩᱭ ᱟᱠᱟᱱᱟ? ᱛᱤᱠᱤᱱ ᱵᱮᱲᱟ ᱨᱮᱱᱟᱜ ᱜᱮ᱾ ᱛᱮᱦᱮᱧ ᱫᱚ ᱫᱤᱫᱤ ᱟᱞᱚᱯᱮ ᱰᱤᱥᱴᱟᱵ ᱵᱟᱲᱟᱭᱟ, ᱱᱮᱛᱟᱨ ᱫᱤᱱ ᱯᱩᱨᱟᱹ ᱩᱱᱤ ᱫᱚ ᱯᱷᱩᱞ ᱴᱩ ᱨᱮᱥᱴ᱾ ᱟᱨ ᱮᱢᱱᱤ ᱛᱚ ᱛᱮᱦᱮᱧ ᱟᱵᱟᱨ ᱞᱟᱭᱤᱵᱷ ᱨᱮ ᱦᱤᱡᱩᱜ ᱨᱮᱱᱟᱜ ᱛᱟᱦᱮᱸ ᱞᱮᱱᱟ, ᱛᱚ ᱮᱠᱮᱵᱟᱨᱮ ᱤᱧ ᱛᱤᱠᱤᱱ ᱨᱮᱜᱮ ᱡᱟᱹᱥᱛᱤ ᱡᱟᱹᱥᱛᱤ ᱵᱮᱱᱟᱣ ᱫᱚᱦᱚ ᱠᱟᱜᱼᱟ᱾ ᱦᱳᱭ, ᱟᱯᱮ ᱡᱮᱢᱛᱤ ᱢᱮᱛᱟᱭ ᱜᱮᱭᱟ ᱯᱮ ᱡᱮ ᱨᱮᱥᱴ ᱦᱟᱛᱟᱣ ᱞᱟᱹᱜᱤᱫ, ᱩᱱᱤ ᱚᱱᱟ ᱵᱟᱦᱟᱱᱟ ᱜᱮ ᱞᱟᱹᱭ ᱟᱠᱟᱫ ᱠᱚ ᱨᱮᱥᱴ ᱦᱟᱛᱟᱣ ᱞᱟᱹᱜᱤᱫ᱾ ᱛᱚ ᱟᱫᱷᱟ ᱴᱟᱭᱤᱢ ᱩᱱᱤ ᱦᱚᱸ ᱞᱟᱹᱭ ᱜᱮᱭᱟ, "ᱵᱟᱞᱟᱝ ᱪᱚᱸᱫᱟᱭᱟ ᱞᱟᱝ᱾" ᱟᱪᱪᱷᱟ, ᱴᱷᱤᱠ ᱜᱮᱭᱟ᱾ ᱟᱹᱵᱤᱱᱟᱜ ᱵᱷᱤᱰᱤᱭᱳ ᱠᱚ ᱟᱹᱰᱤ ᱱᱟᱯᱟᱭ ᱵᱩᱡᱷᱟᱹᱜᱼᱟ᱾ Thank you, ᱞᱤᱯᱥᱤᱛᱟ᱾ ᱞᱚᱠᱥᱢᱤ ᱯᱨᱤᱭᱟ, ᱫᱤ ᱢᱟ ᱟᱹᱰᱤ ᱴᱮᱥᱴᱤ ᱴᱮᱥᱴᱤ ᱜᱮ ᱩᱛᱩ ᱜᱮ᱾ ᱦᱟ, ᱱᱚᱣᱟ ᱫᱚ ᱱᱟᱭ ᱧᱮᱞᱮᱧᱟ, ᱜᱚᱞᱩ ᱢᱩᱞᱩ ᱵᱟᱯᱮ ᱧᱮᱞ ᱫᱟᱲᱮᱭᱟᱜ ᱠᱟᱱᱟ ᱯᱮ? ᱵᱩᱡᱷᱟᱹᱣ ᱠᱟᱜ ᱯᱮ, ᱟᱨᱦᱚᱸ ᱞᱟᱡ ᱵᱟᱝ ᱫᱮᱠᱷᱟ ᱠᱟᱜ, ᱟᱞᱚᱯᱮ ᱧᱮᱞᱟ ᱱᱤᱛᱚᱜ᱾ ᱢᱟᱱᱮ ᱤᱧ ᱥᱟᱞᱟᱜ ᱩᱱᱤᱭᱟᱜ ᱦᱚᱸ᱾ ᱦᱮᱸ᱾ ᱫᱟᱠᱟ ᱵᱟ ᱠᱤ? ᱫᱟᱠᱟ ᱵᱤᱱ ᱡᱚᱢ ᱠᱮᱫᱟ? ᱵᱟᱝ, ᱟᱹᱣᱨᱤ, ᱱᱤᱛᱚᱜ ᱞᱮᱴ ᱜᱮᱭᱟ, 9ᱴᱟ ᱯᱚᱨᱮ᱾ ᱦᱳᱭ, ᱦᱳᱭ᱾ ᱩᱢᱮᱥ ᱥᱚᱨᱮᱱ, ᱫᱟᱫᱟ, ᱟᱹᱵᱤᱱ ᱪᱮᱫ ᱵᱤᱱ ᱡᱚᱵᱟ? ᱚᱱᱟ ᱪᱷᱟᱲᱟ ᱠᱟᱛᱮ ᱡᱟᱦᱟᱸ ᱜᱮ ᱠᱩᱞᱤ ᱵᱤᱱ᱾ ᱦᱳᱭ᱾ ᱥᱳᱱᱟ ᱦᱮᱢᱵᱨᱚᱢ, ᱥᱟᱱᱛᱟᱲᱤ ᱵᱞᱚᱜᱥ, ᱦᱮᱞᱳ᱾ ᱴᱷᱟᱠᱩᱨᱢᱩᱱᱤ ᱢᱟᱱᱰᱤ, ᱵৌদি, তোমাদের খাওয়া হলো? ᱱᱚᱣᱟ ᱮᱠᱪᱩᱭᱮᱞᱤ ᱤᱧ ᱡᱚᱵ ᱵᱤᱥᱚᱭ ᱨᱮ ᱡᱩᱫᱤ ᱚᱠᱚᱭ ᱠᱚᱯᱮ ᱟᱸᱡᱚᱢᱮᱜᱼᱟ, ᱚᱠᱚᱭ ᱠᱚᱯᱮ ᱡᱩᱫᱤ ᱠᱚᱢᱮᱱᱴ ᱟᱠᱟᱜᱼᱟ ᱠᱤ ᱵᱟᱲᱟᱭ ᱥᱟᱱᱟᱭᱮᱫ ᱯᱮᱭᱟ, ᱤᱧ ᱱᱚᱜᱼᱚ ᱱᱟ ᱮᱠᱪᱩᱭᱮᱞᱤ ᱡᱮᱛᱮ ᱡᱚᱵ ᱦᱚᱸ ᱡᱚᱵ ᱞᱤᱧ, ᱚᱸᱰᱮ ᱠᱷᱚᱱ ᱜᱮ ᱤᱧ ᱚᱱᱟ ᱯᱨᱚᱯᱷᱟᱭᱤᱞ ᱨᱮᱫᱚ ᱦᱟᱭᱤᱰ ᱠᱟᱛᱮ, ᱢᱟᱱᱮ ᱵᱟᱝ ᱛᱤᱥ ᱦᱚᱸ ᱟᱯᱰᱮᱴ ᱟᱠᱟᱫ ᱤᱧ᱾ ᱛᱚ ᱤᱧ ᱫᱚ ᱤᱱ ᱦᱤᱞᱳᱜ ᱠᱷᱚᱱ ᱜᱮ, ᱚᱱᱠᱟ ᱫᱚ ᱵᱟᱝᱟ ᱡᱮ ᱱᱤᱛᱚᱜ ᱥᱤᱠᱨᱮᱴᱞᱤ ᱫᱚᱦᱚ ᱠᱟᱜ ᱟᱹᱧ, ᱤᱱ ᱦᱤᱞᱳᱜ ᱠᱷᱚᱱ ᱜᱮ᱾ ᱚᱱᱟ ᱠᱷᱟᱹᱛᱤᱨ ᱛᱮ ᱠᱩᱲᱤ ᱵᱟᱠᱚ ᱯᱚᱴᱟᱣ ᱟᱠᱟᱱᱟ ᱠᱚ᱾ ᱡᱚᱵ ᱯᱨᱚᱯᱷᱟᱭᱤᱞ ᱢᱟ ᱵᱟᱝ ᱚᱞ ᱟᱠᱟᱫ ᱤᱧ, ᱯᱞᱮᱱ ᱞᱟᱭᱤᱵᱷ ᱮᱴ ᱵᱟᱞᱮᱥᱚᱨ, ᱵᱟᱥ᱾ ᱚᱠᱚᱭ ᱠᱚᱲᱟ, ᱠᱩᱲᱤ ᱯᱚᱴᱟᱜ ᱟᱠᱚ ᱱᱚᱣᱟ ᱨᱮ ᱪᱮᱫ? ᱠᱷᱟᱹᱞᱤ ᱱᱩᱭ ᱜᱮ ᱵᱟᱲᱟᱭ ᱧᱟᱢ ᱠᱮᱫ ᱪᱤᱠᱟᱹ ᱪᱚ᱾ ᱛᱚ ᱚᱱᱟ ᱠᱷᱟᱹᱛᱤᱨ ᱢᱟᱲᱟᱝ ᱠᱷᱚᱱ ᱜᱮ ᱯᱨᱚᱯᱷᱟᱭᱤᱞ ᱫᱚ ᱤᱧ ᱦᱟᱭᱤᱰ ᱠᱟᱛᱮ ᱜᱮ ᱫᱚᱦᱚ ᱞᱤᱧ, ᱚᱱᱟ ᱫᱚ ᱵᱟᱝ ᱢᱮᱱᱥᱚᱱ ᱟᱠᱟᱫ ᱤᱧ ᱚᱠᱟ ᱨᱮᱦᱚᱸ᱾ ᱪᱚᱞᱚ, ᱟᱨ ᱞᱟᱭᱠᱤ ᱦᱤᱨᱳ ᱦᱤᱨᱳᱭᱤᱱ ᱢᱟᱱᱮ ᱵᱟᱲᱟᱭ ᱠᱟᱜᱼᱟ ᱵᱤᱱ? ᱦᱮᱸ, ᱦᱳᱭ, ᱦᱳᱭ, ᱦᱳᱭ᱾ ᱜᱳᱯᱟᱞ ᱦᱟᱸᱥᱫᱟ, ᱫᱟᱫᱟ, ᱫᱤ ᱡᱚᱦᱟᱨ ᱜᱮ, ᱡᱚᱦᱟᱨ᱾ ᱞᱤᱯᱤᱠᱟ ᱥᱚᱨᱮᱱ, ᱫᱟᱫᱟ᱾ ବଟ୍ ଆବିନା ଭିଡିଓ ଦମେ କୁସିଆ। Thank you. Tribal girl, ମୁଁ ବହୁତ ଟାଇମ୍ ବାଲେଶ୍ୱରରେ ଦେଖିଛି, ବଟ୍ କ'ଣ କଥା ହେବି ଜାଣିପାରେନି। ଆରେ ଭାଇ, କଥା କ'ଣ ହବ? ଆଗେ ହାଇ ହ୍ୟାଲୋ କହିଲେ ତ ଯେ ଆମେ ୟୁଟ୍ୟୁବରୁ ଦେଖିଛୁ। ବାସ୍ ଏତେ ଟିକେ କୁହନ୍ତି। ଆମକୁ ବି ଖୁସି ଲାଗିବ। ଆରେ କେତେବେଳେ ସୁବିଧା ଅସୁବିଧା ଦେଖା ସାକ୍ଷାତ ହେଲେ ରାସ୍ତାଘାଟରେ ଆମକୁ ବି ଖୁସି ଲାଗିବ ନା। ଯେ ଚାଲ ଆମ ଭିଡିଓର ମେହନତରେ କେହି ତ ଆମକୁ ଗୋଟେ ଚିହ୍ନୁଛନ୍ତି। ᱱᱤᱛᱚᱜ ᱪᱮᱫ ᱵᱤᱱ ᱡᱚᱢᱟ? ᱫᱟᱠᱟ, ᱰᱟᱹᱞᱤ ᱟᱨ ᱛᱤᱠᱤᱱ ᱨᱮᱱᱟᱜ ᱵᱷᱟᱡᱟ ᱜᱮ᱾ ᱢᱳᱦᱚᱱ ᱦᱮᱢᱵᱨᱚᱢ, ᱤᱧ ᱟᱹᱵᱤᱱᱟᱜ ᱵᱷᱤᱰᱤᱭᱳ ᱟᱹᱰᱤ ᱡᱳᱨ ᱠᱩᱥᱤᱭᱟᱜ ᱟᱹᱧ᱾ ᱢᱳᱦᱚᱱ ᱦᱮᱢᱵᱨᱚᱢ᱾ Thank you. ᱱᱚᱣᱟ ᱧᱩᱛᱩᱢ ᱨᱮ ᱤᱧ ᱢᱤᱫᱴᱤᱡ ᱫᱟᱫᱟᱡ ᱜᱟᱛᱮ ᱢᱮᱱᱟᱭᱟ᱾ ᱟᱨ ᱭᱮᱦᱤ ᱦᱳᱛᱟ ᱦᱟᱭ your life. ᱛᱟᱞᱟᱨᱮ ᱱᱮᱴ ᱜᱟᱭᱮᱵ ᱞᱮᱱᱟ᱾ ᱵᱷᱟᱭ, 5G net ᱦᱚᱸ ᱜᱟᱭᱮᱵᱚᱜ ᱠᱟᱱᱟ᱾ ᱱᱤᱨᱢᱚᱞᱟ ᱦᱮᱢᱵᱨᱚᱢ, ᱫᱟᱫᱟᱨ ᱦᱤᱞᱤ ᱪᱮᱫ ᱞᱮᱠᱟ ᱢᱮᱱᱟᱜ ᱵᱤᱱᱟ? ᱦᱳᱭ, ᱱᱚᱣᱟ ᱡᱮ ᱵᱟᱸᱠᱩᱲᱟ ᱞᱟᱹᱭᱮᱫ ᱛᱟᱦᱮᱱᱟ ᱵᱤᱱ, ᱱᱚᱣᱟ ᱱᱤᱭᱮ ᱦᱚᱸ ᱟᱹᱞᱤᱧ ᱟᱹᱰᱤ ᱜᱟᱱ ᱰᱤᱥᱠᱟᱥ, ᱟᱹᱞᱤᱧᱟᱜ ᱴᱚᱯᱤᱠ ᱟᱹᱰᱤ ᱜᱟᱱ ᱧᱟᱢᱚᱜ ᱜᱮᱭᱟ᱾ ᱞᱚᱠᱥᱢᱤ ᱯᱨᱤᱭᱟ, हमको भी कभी बुलाओ खाने के लिए। हाँ, जरूर। तुम लोग को बुलाने की जरूरत नहीं, जब भी मन करे बालेश्वर आ जाना, इंस्टाग्राम है, मैसेज कर लेना, मैं देख लूंगा, पिकअप कर लूंगा बस स्टैंड से। बस संडे लेकर आना, क्योंकि यहाँ पे मंडे, थर्सडे को यहाँ पे नहीं मिलता। नहीं मिलता है कुछ भी। Non veg. हाँ, उड़ीसा में यही प्रॉब्लम है। ᱵᱤᱛᱷᱤ ᱥᱚᱨᱮᱱ, ᱟᱹᱵᱤᱱᱟᱜ ᱵᱷᱤᱰᱤᱭᱳ ᱤᱥᱤᱱ ᱤᱥᱤᱱᱤᱧ ᱩᱛᱩ ᱤᱥᱤᱱ ᱤᱥᱤᱱᱤᱧ᱾ ᱟᱪᱪᱷᱟ, ᱟᱪᱪᱷᱟ, ᱟᱪᱪᱷᱟ᱾ ᱪᱮᱫ ᱵᱤᱱ ᱩᱛᱩᱭᱮᱫᱼᱟ, ᱵᱤᱴᱤ ᱥᱚᱨᱮᱱ? ᱥᱚᱢᱟ ᱢᱩᱨᱢᱩ, ᱟᱹᱵᱤᱱᱟᱜ ᱵᱷᱤᱰᱤᱭᱳ ᱟᱹᱰᱤ ᱜᱟᱱ ᱠᱩᱥᱤᱭᱟᱜ ᱟᱹᱧ᱾ Thank you. Thank you, thank you. ᱜᱩᱨᱩᱪᱚᱨᱚᱱ ᱦᱟᱸᱥᱫᱟ, ये मेरा दोस्त है। ତୁମର ବୟ ପିଲାଟି ହେବ ବ୍ରୋ। ଆରେ ବାପ ରେ। ରେପୋ, ରେପୋ᱾ ᱟᱪᱪᱷᱟ, ᱟᱪᱪᱷᱟ, ᱟᱪᱪᱷᱟ᱾ ᱜᱟᱛᱮ᱾ ᱚᱱᱠᱟ ᱜᱩᱨᱩ ᱩᱱᱤ ᱵᱟᱭ ᱪᱤᱱᱦᱟᱹᱣ ᱢᱮᱭᱟ, ᱟᱢᱟᱜ ᱱᱤᱠ ᱱᱮᱢ ᱞᱮᱠᱷᱟᱱ ᱪᱤᱱᱦᱟᱹᱣ ᱢᱮᱭᱟ᱾ ᱟᱸᱡᱚᱢᱟ᱾ ᱤᱧ ᱟᱹᱵᱤᱱᱟᱜ ᱵᱷᱤᱰᱤᱭᱳ ᱟᱹᱰᱤ ᱡᱳᱨ, ᱛᱟᱨᱯᱚᱨᱮ ᱫᱚ? ᱠᱚᱛᱷᱟᱭ ᱜᱮᱞ? ᱜᱳᱯᱟᱞ ᱦᱟᱸᱥᱫᱟ, ᱟᱹᱰᱤ ᱡᱳᱨ ᱵᱟᱝ ᱠᱩᱥᱤ᱾ বৌদি, তোমার শরীর কেমন? হ্যাঁ, একদম। শরীর কেমন? Sorry, sorry. আমার শরীর এখন ভালোই আছে। ᱦᱳᱭ᱾ ᱢᱩᱱᱱᱟᱨᱟᱢ ᱵᱮᱥᱨᱟ, ᱦᱟᱭ, ᱜᱩᱰ ᱤᱵᱷᱤᱱᱤᱝ᱾ ᱤᱧ ᱦᱚᱸ ᱱᱤᱛᱚᱜ ᱜᱤᱧ ᱦᱤᱡᱩᱜ ᱠᱟᱱᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱹᱰᱤ ᱜᱟᱱ ᱦᱚᱲ ᱦᱮᱡ ᱠᱟᱛᱮ ᱪᱟᱞᱟᱣ ᱦᱩᱭᱱᱟ ᱠᱚ, ᱛᱚ ᱟᱹᱰᱤ ᱟᱹᱰᱤ ᱥᱟᱨᱦᱟᱣ᱾ ᱚᱠᱚᱭ ᱠᱚᱯᱮ ᱱᱟᱣᱟ ᱦᱮᱡ ᱟᱠᱟᱱᱟ, ᱚᱠᱚᱭ ᱠᱚᱯᱮ ᱱᱟᱣᱟ ᱟᱹᱞᱤᱧᱟᱜ ᱞᱟᱭᱤᱵᱷ ᱨᱮ ᱯᱷᱟᱥᱴ ᱴᱟᱭᱤᱢ ᱚᱠᱚᱭ ᱠᱚᱯᱮ ᱦᱮᱡ ᱟᱠᱟᱱᱟ ᱯᱮ, ᱛᱚ ᱟᱹᱰᱤ ᱟᱹᱰᱤ ᱥᱟᱨᱦᱟᱣ᱾ ᱟᱨ ᱟᱯᱮ ᱠᱚᱣᱟᱜ ᱵᱷᱤᱰᱤᱭᱳ, ᱢᱟᱱᱮ ᱟᱯᱮ ᱠᱚᱣᱟᱜ ᱥᱚᱨᱮᱥ ᱫᱩᱞᱟᱹᱲ, ᱞᱟᱭᱤᱠ, ᱠᱚᱢᱮᱱᱴ, ᱥᱮᱭᱟᱨ ᱛᱮᱜᱮ ᱵᱟᱲᱟᱭ ᱧᱟᱢ ᱜᱮᱭᱟᱞᱤᱧ᱾ ᱟᱨ ᱚᱠᱚᱭ ᱠᱚᱯᱮ ᱵᱟᱯᱮ ᱥᱟᱵᱥᱠᱨᱟᱭᱤᱵ ᱟᱠᱟᱫᱼᱟ, ᱛᱚ ᱱᱤᱦᱟᱹᱛᱤ ᱱᱚᱜᱼᱚ ᱱᱟ ᱜᱮ ᱱᱮᱦᱚᱨ ᱡᱮ ᱥᱟᱵᱥᱠᱨᱟᱭᱤᱵ ᱛᱟᱵᱚᱱ ᱯᱮ᱾ ᱟᱨ ᱟᱯᱮ ᱠᱚᱣᱟᱜ ᱥᱟᱯᱳᱨᱴ ᱱᱚᱝᱠᱟ ᱜᱮ ᱮᱢ ᱤᱫᱤ ᱛᱟᱵᱚᱱ ᱯᱮ᱾ ᱛᱟᱨᱯᱚᱨᱮ ᱯᱩᱡᱟ ᱪᱮᱫ ᱞᱟᱹᱭᱮᱜᱼᱟᱭ? ᱱᱩᱭ ᱫᱚ ᱞᱚᱵᱷ ᱯᱷᱨᱚᱢ ᱥᱚᱵᱷᱟᱨᱟᱢᱯᱩᱨ᱾ ᱵᱟᱹᱜᱤ ᱦᱚᱴᱚ ᱠᱤᱫᱤᱧᱟ ᱵᱤᱱ ᱱᱚᱰᱮ᱾ ᱦᱳᱭ, ᱟᱫᱚ ᱪᱮᱫ ᱪᱤᱠᱟᱹᱭᱟᱞᱤᱧ, ᱩᱱᱤ ᱢᱟᱹᱞᱤᱠ ᱵᱩᱰᱷᱤ ᱯᱟᱨᱟ ᱟᱞᱚᱵᱤᱱ ᱞᱟᱹᱭᱟ᱾ ᱵᱟᱠᱷᱟᱱ ᱚᱸᱰᱮ ᱜᱮ ᱥᱩᱵᱤᱫᱷᱟ ᱞᱮᱠᱷᱟᱱ ᱟᱢ ᱜᱮ ᱛᱟᱞᱟ ᱛᱟᱞᱟ ᱨᱮ ᱦᱚᱦᱚ ᱠᱮᱢᱮᱭᱟᱞᱤᱧ᱾ ᱦᱳᱭ᱾ ᱟᱨ ᱚᱱᱟ ᱠᱷᱟᱹᱛᱤᱨ ᱛᱮᱜᱮ ᱚᱱᱛᱮ ᱥᱩᱨ ᱨᱮᱜᱮ ᱛᱟᱦᱮᱸ ᱞᱮᱱᱟᱞᱤᱧ, ᱚᱱᱟ ᱪᱮᱫ ᱞᱟᱹᱭ ᱜᱮᱭᱟ ᱠᱚ, ᱦᱚᱥᱯᱤᱴᱟᱞ ᱥᱩᱨ ᱥᱩᱨ ᱨᱮ᱾ ᱡᱮ ᱥᱩᱵᱤᱫᱷᱟ ᱚᱥᱩᱵᱤᱫᱷᱟ ᱨᱮ ᱠᱟᱹᱴᱤᱡ ᱪᱩᱞᱩᱝ ᱰᱟᱠᱛᱟᱨ ᱠᱷᱟᱱᱟ ᱥᱮᱱ ᱫᱟᱲᱮᱭᱟᱜᱼᱟ ᱞᱤᱧ᱾ ᱟᱨ ᱪᱮᱫ ᱪᱤᱠᱟᱹᱭᱟᱢ? ᱱᱤᱛᱚᱜ ᱟᱹᱰᱤ ᱥᱟᱺᱜᱤᱧ ᱛᱮ ᱦᱮᱡ ᱠᱟᱱᱟ᱾ ᱦᱳᱭ᱾ ᱫᱤᱫᱤ, ᱟᱢᱟᱜ ᱠᱷᱮᱭᱟᱞ ᱵᱮᱥᱛᱮ ᱫᱚᱦᱚᱭ ᱢᱮ᱾ ᱵᱟᱭ ᱠᱞᱟᱥ ᱠᱚᱨᱟᱣ ᱞᱟᱹᱜᱤᱫ᱾ ᱦᱮᱸ, ᱮᱠᱫᱚᱢ, ᱮᱠᱫᱚᱢ᱾ ᱠᱞᱟᱥ ᱚᱠᱚᱭ ᱠᱚ ᱵᱟᱭ ᱢᱮᱱᱟᱜᱼᱟ, ᱛᱟᱦᱞᱮ ᱱᱤᱦᱟᱹᱛᱤ ᱪᱟᱞᱟᱜ ᱯᱮ᱾ ᱠᱞᱟᱥ ᱨᱮᱫᱚ ᱟᱞᱚᱯᱮ ᱰᱤᱥᱴᱟᱨᱵ ᱵᱟᱲᱟᱜᱼᱟ᱾ ᱦᱳᱭ᱾ ᱞᱤᱡᱟ ᱥᱚᱨᱮᱱ ᱚᱯᱷᱤᱥᱤᱭᱟᱞ, ᱦᱟᱭ ᱫᱤᱫᱤ and ᱡᱤᱡᱩ᱾ ᱦᱮᱞᱳ᱾ ᱨᱟᱢ ᱴᱩᱰᱩ, ᱦᱮᱞᱳ᱾ ᱦᱮᱞᱳ᱾ ᱟᱥᱟ ᱠᱩᱢᱟᱨᱤ, ᱡᱚᱦᱟᱨ ᱜᱮ᱾ ᱡᱚᱦᱟᱨ ᱜᱮ, ᱡᱷᱚᱛᱚ ᱠᱚᱜᱮ ᱡᱚᱦᱟᱨ᱾ ᱵᱚᱫᱮ ᱱᱟᱣᱟ ᱱᱟᱣᱟ ᱦᱮᱡ ᱟᱠᱟᱱᱟ ᱠᱚ, ᱛᱚ ᱟᱹᱰᱤ ᱟᱹᱰᱤ ᱥᱟᱨᱦᱟᱣ ᱚᱠᱚᱭ ᱠᱚᱯᱮ ᱱᱟᱣᱟ ᱦᱤᱡᱩᱜ ᱠᱟᱱᱟ ᱯᱮ᱾ ᱱᱟᱭᱤᱥ ᱭᱟᱨ ᱡᱳᱰᱤ ᱵᱨᱳ᱾ Thank you. Thank you. Panmoni Soren, ᱟᱨ ᱜᱩᱨᱩᱪᱚᱨᱚᱱ ᱠᱮᱵᱮ ᱜᱟᱸ ᱟᱲᱮ ᱠᱮᱵᱮ ᱟᱥᱪᱩ ᱨᱮ? ᱯᱟᱱᱚᱢᱚᱱᱤ ᱥᱚᱨᱮᱱ, ᱠᱚᱝᱜᱨᱟᱪᱩᱞᱮᱥᱚᱱ ᱫᱤᱫᱤ᱾ Thank you. Sita Murmu, ᱠᱚᱝᱜᱨᱟᱴᱥ᱾ Thank you. ᱟᱨᱱᱚᱵ ᱢᱩᱨᱢᱩ, ᱦᱟᱭ᱾ ᱥᱳᱱᱟ ᱦᱮᱢᱵᱨᱚᱢ, ᱠᱚᱝᱜᱨᱟᱪᱩᱞᱮᱥᱚᱱ᱾ Thank you. ᱦᱟᱢᱵᱤᱨ Hansda, nice ᱡᱳᱰᱤ᱾ Thank you. ᱡᱷᱚᱛᱚ ᱠᱚᱜᱮ ᱟᱹᱰᱤ ᱟᱹᱰᱤ ᱥᱟᱨᱦᱟᱣ᱾ ᱚᱠᱚᱭ ᱠᱚᱯᱮ ᱞᱟᱭᱤᱵᱷ ᱦᱮᱡ ᱮᱱᱟ ᱯᱮ, ᱦᱤᱡᱩᱜ ᱠᱟᱱᱟ ᱯᱮ᱾ ᱟᱹᱰᱤ ᱫᱤᱱ ᱯᱚᱨᱮ ᱟᱹᱞᱤᱧ ᱦᱚᱸ ᱵᱚᱫᱮ ᱯᱟᱠᱷᱟᱯᱟᱠᱷᱤ 8 ᱢᱟᱱᱛᱷ, 9, ᱢᱤᱫ ᱥᱮᱨᱢᱟ, ᱚᱞᱢᱳᱥᱴ ᱢᱤᱫ ᱥᱮᱨᱢᱟ ᱵᱟᱝ, ᱢᱤᱫ ᱥᱮᱨᱢᱟ ᱦᱩᱭᱱᱟ ᱞᱟᱭᱤᱵᱷ ᱵᱟᱹᱞᱤᱧ ᱦᱮᱡ ᱟᱠᱟᱱᱟᱞᱤᱧ᱾ ᱛᱚ ᱦᱩᱯᱴᱟᱹ ᱜᱮ ᱦᱚᱞᱟ ᱜᱮ ᱰᱤᱥᱟᱭᱤᱰ ᱠᱮᱫᱼᱟ ᱞᱤᱧ ᱡᱮ ᱵᱟᱝᱟ, ᱟᱹᱰᱤ ᱠᱷᱚᱱ ᱞᱟᱭᱤᱵᱷ ᱵᱟᱝ ᱦᱮᱡ ᱟᱠᱟᱱᱟ ᱞᱟᱝ, ᱟᱹᱰᱤ ᱜᱟᱱ ᱦᱚᱲ ᱠᱚᱢᱮᱱᱴ ᱮᱫᱼᱟ ᱠᱚ, ᱛᱚ ᱪᱚᱞᱚ ᱞᱟᱭᱤᱵᱷ ᱛᱮ ᱦᱮᱡ ᱞᱮᱜᱮ ᱞᱤᱧ, ᱵᱟᱲᱟᱭ ᱫᱟᱲᱮᱭᱟᱜᱼᱟ ᱞᱤᱧ, ᱨᱚᱯᱚᱲᱟ ᱵᱚᱱ ᱠᱟᱹᱴᱤᱡ ᱪᱩᱞᱩᱝ᱾ ᱞᱤᱞᱤ ᱥᱚᱨᱮᱱ, ᱡᱚᱦᱟᱨ ᱜᱮ ᱫᱤᱫᱤ ᱟᱨ ᱛᱮᱧᱟᱝ from Dumka. आप दोनों का वीडियो बहुत अच्छा लगता है और डेली देखते हैं। Thank you, thank you. पर दुमका से मतलब बहुत, मतलब यही बस क्या बोले, मतलब इतना प्यार, मतलब इतने दूर दूर से मिल रहा है, वही हमारे लिए बहुत बड़ी बात है। ᱦᱮᱞᱳ, ᱚᱱᱤᱛᱟ ᱴᱩᱰᱩ, ᱦᱮᱞᱳ᱾ ᱥᱳᱱᱟ ᱦᱮᱢᱵᱨᱚᱢ, ᱫᱤᱫᱤ, ᱟᱹᱵᱤᱱ ᱟᱨ ᱟᱹᱵᱤᱱᱟᱜ ᱵᱷᱤᱰᱤᱭᱳ ᱫᱚᱢᱮᱧ ᱠᱩᱥᱤᱭᱟᱜᱼᱟ᱾ Thank you. Thank you. ᱱᱚᱜᱼᱚ ᱱᱟ ᱜᱮ ᱮᱠᱪᱩᱭᱮᱞᱤ ᱟᱹᱞᱤᱧ ᱤᱱᱟᱹᱝ ᱫᱷᱟᱹᱵᱤᱡ ᱱᱚᱜᱼᱚ ᱱᱟ ᱜᱮ ᱵᱷᱤᱰᱤᱭᱳ ᱠᱚᱨᱟᱣ ᱠᱟᱛᱮ ᱱᱤᱱᱟᱹ ᱜᱮ ᱧᱟᱢ ᱟᱠᱟᱫ ᱞᱤᱧ ᱡᱮ ᱚᱠᱚᱭ ᱦᱚᱸ ᱠᱚᱢᱮᱱᱴ ᱦᱚᱲ ᱢᱟ ᱠᱷᱟᱨᱟᱯ ᱠᱚᱢᱮᱱᱴ ᱢᱟ ᱠᱚᱨᱟᱭ ᱜᱮᱭᱟ ᱠᱚ, ᱠᱤᱱᱛᱩ ᱟᱹᱞᱤᱧ ᱪᱮᱥᱴᱟᱭ ᱜᱮᱭᱟᱞᱤᱧ ᱡᱮ ᱠᱤᱪᱷᱩ ᱢᱟᱱᱮ ᱠᱷᱟᱨᱟᱯ ᱠᱚᱢᱮᱱᱴ ᱫᱷᱟᱹᱵᱤᱡ ᱵᱷᱤᱰᱤᱭᱳ ᱟᱹᱞᱤᱧ ᱵᱟᱹᱞᱤᱧ ᱵᱮᱱᱟᱣᱟᱞᱤᱧ᱾ ᱴᱷᱤᱠ ᱞᱟᱹᱭ ᱠᱤᱧ ᱥᱮ? ᱦᱳᱭ᱾ ᱞᱚᱠᱥᱢᱤ ᱯᱨᱤᱭᱟ, ᱞᱟᱵᱷ, ᱞᱟᱵᱷ, ᱞᱟᱵᱷ᱾ ᱟᱨ ᱞᱚᱠᱥᱢᱤ ᱯᱨᱤᱭᱟ, ᱱᱚᱣᱟ ᱫᱚ ᱚᱠᱟ ᱠᱞᱟᱥ ᱦᱩᱭᱮᱱ ᱛᱟᱢᱟ? ᱚᱱᱟ ᱴᱟᱭᱤᱢ ᱨᱮᱢᱟ 10th ᱛᱟᱦᱮᱸ ᱞᱮᱱᱟ ᱵᱚᱫᱷᱮ, ᱦᱮᱸ? ᱵᱳᱨᱰ ᱮᱠᱡᱟᱢ ᱛᱟᱦᱮᱸ ᱞᱮᱱ ᱛᱟᱭᱟ᱾ ᱱᱚᱣᱟ ᱫᱚ ᱚᱠᱟ ᱠᱞᱟᱥ? ᱯᱷᱟᱥᱴ ᱤᱭᱟᱨ ᱥᱮ ᱥᱮᱠᱮᱱᱰ ᱤᱭᱟᱨ? ᱛᱤᱱᱟᱹᱝ ᱰᱩᱠᱩᱨᱟ ᱵᱚᱫᱷᱮ 2 ᱥᱮᱨᱢᱟ ᱦᱩᱭᱱᱟ᱾ ᱪᱮᱫ ᱞᱮᱠᱟ ᱢᱮᱱᱟᱜᱼᱟ ᱵᱤᱱ ᱫᱤ ᱮᱱᱰ ᱡᱤᱡᱩ? ᱞᱟᱵᱷ ᱯᱷᱨᱚᱢ ᱡᱟᱢᱥᱮᱫᱽᱯᱩᱨ, ᱡᱚᱵᱟᱨᱟᱱᱤ ᱥᱚᱨᱮᱱ᱾ ᱟᱹᱞᱤᱧ ᱫᱚ ᱵᱮᱥ ᱜᱮ ᱢᱮᱱᱟᱜ ᱞᱤᱧᱟ᱾ ᱦᱳᱭ᱾ खाना खा लिया? नहीं अर्नब, अभी तक खाना हुआ नहीं, बस बात खत्म करते ही खाएंगे। ᱥᱩᱠᱞᱟᱞ ᱥᱚᱨᱮᱱ, ᱡᱚᱦᱟᱨ ᱜᱮ ᱫᱤᱫᱤ and ᱡᱤᱡᱩ᱾ ᱡᱚᱦᱟᱨ ᱜᱮ᱾ ᱴᱷᱟᱠᱩᱨᱢᱚᱱᱤ ᱢᱟᱱᱰᱤ ᱚᱯᱷᱤᱥᱤᱭᱟᱞ, আমি তো ওয়েট করে থাকি, কখনো ভিডিও আসবে। हाँ, এই 6-7 महीना हुआ, थोड़ा একটু গড়বড় হয়ে গেছে। গড়বড় হয়ে গেছে। ᱢᱚᱦᱮᱥ ᱦᱮᱢᱵᱨᱚᱢ ᱚᱯᱷᱤᱥᱤᱭᱟᱞ, ᱦᱮᱞᱳ ᱫᱤᱫᱤ, ᱛᱮᱧᱟᱝ ᱱᱟᱯᱟᱭ ᱜᱮᱭᱟ ᱵᱮᱱᱟ? ᱮᱠᱫᱚᱢ ᱯᱩᱨᱟᱹ ᱪᱟᱸᱫᱚ ᱵᱚᱸᱜᱟ ᱫᱟᱭᱟᱛᱮ ᱡᱷᱚᱛᱚ ᱜᱮ ᱵᱮᱥ ᱨᱮᱜᱮ ᱢᱮᱱᱟᱜ ᱞᱤᱧᱟ᱾ ᱚᱱᱤᱛᱟ ᱴᱩᱰᱩ, ᱟᱹᱰᱤ ᱵᱮᱥ ᱫᱤᱭᱟᱢ᱾ ᱟᱹᱰᱤ ᱵᱮᱥ ᱫᱤᱭᱟᱢ᱾ Thank you. ᱯᱟᱱᱢᱚᱱᱤ ᱥᱚᱨᱮᱱ, ᱫᱤᱫᱤ, ᱤᱱᱥᱴᱟᱜᱨᱟᱢ ᱨᱮ ᱟᱢᱟᱜ ᱥᱚᱨᱴ ᱵᱷᱤᱰᱤᱭᱳ ᱧᱮᱞ ᱟᱹᱰᱤ ᱵᱮᱥ ᱵᱩᱡᱷᱟᱹᱜᱼᱟ᱾ ᱦᱳᱭ, ᱦᱳᱭ, ᱱᱚᱝᱠᱟ ᱜᱮ ᱟᱯᱮ ᱠᱚᱣᱟᱜ ᱡᱟᱦᱟᱸ ᱨᱮᱜᱮ ᱚᱠᱟᱨᱮᱢ ᱤᱪᱪᱷᱟᱹ, FB, ᱵᱟᱠᱷᱟᱱ ᱤᱱᱥᱴᱟᱜᱨᱟᱢ, ᱵᱟᱠᱷᱟᱱ ᱪᱮᱫ ᱞᱟᱹᱭ ᱜᱮᱭᱟ ᱠᱚ, ᱤᱭᱩᱴᱩᱵᱽ, ᱚᱠᱟᱨᱮ ᱠᱩᱥᱤᱜ ᱠᱟᱱᱟ ᱵᱤᱱ, ᱚᱸᱰᱮ ᱜᱮ ᱯᱷᱚᱞᱳᱭ ᱵᱤᱱ, ᱚᱸᱰᱮ ᱜᱮ ᱧᱮᱞ ᱫᱟᱲᱮᱭᱟᱜᱼᱟ ᱯᱮ᱾ ᱠᱷᱟᱹᱞᱤ ᱞᱚᱝ ᱵᱷᱤᱰᱤᱭᱳ, ᱠᱷᱟᱹᱞᱤ ᱵᱞᱚᱜ ᱫᱚ ᱤᱭᱩᱴᱩᱵᱽ ᱨᱮᱜᱮ ᱦᱤᱡᱩᱜ ᱠᱟᱱᱟ, FB ᱨᱮ ᱵᱟᱹᱞᱤᱧ ᱟᱲᱟᱜ ᱫᱟᱲᱮᱭᱟᱜ ᱠᱟᱱᱟ᱾ ᱤᱧ ᱫᱚ ᱡᱤᱡᱩ BSc nursing ᱠᱚᱨᱟᱣ ᱤᱧ, ᱛᱷᱟᱨᱰ ᱤᱭᱟᱨ ᱦᱩᱭᱱᱟ᱾ ᱟᱨᱮ ᱵᱟᱯᱨᱮ, ᱟᱹᱰᱤ ᱱᱟᱯᱟᱭ᱾ ᱛᱟᱦᱚᱞᱮ ᱢᱟ ᱱᱟᱰᱮ ᱜᱮᱛᱚ ᱰᱟᱠᱛᱚᱨ ᱛᱟᱦᱚᱞᱮ, ᱱᱟᱨᱥ ᱛᱟᱵᱚᱱ᱾ ᱚᱠᱟᱨᱮ ᱢᱮᱱᱟᱜ ᱵᱤᱱᱟ ᱫᱤᱫᱤ? ᱟᱢ ᱚᱠᱴᱳᱵᱚᱨ ᱨᱮ ᱪᱷᱩᱴᱤ ᱦᱟᱛᱟᱣ ᱠᱟᱛᱮ ᱦᱤᱡᱩᱜ ᱢᱮ᱾ ᱠᱤᱥᱠᱩ ᱨᱟᱯᱟᱡᱽ ᱵᱟᱠᱩᱞ ᱚᱯᱷᱤᱥᱤᱭᱟᱞ, ᱚᱠᱟᱨᱮ ᱢᱮᱱᱟᱜ ᱵᱤᱱᱟ ᱫᱤᱫᱤ? ᱱᱤᱛᱚᱜ ᱫᱚ ᱵᱟᱞᱮᱥᱚᱨ᱾ ᱨᱟᱱᱤᱥᱨᱤ ᱞᱟᱭᱤᱯᱷᱥᱴᱟᱭᱤᱞ, ᱟᱹᱵᱤᱱᱟᱜ ᱵᱷᱤᱰᱤᱭᱳ ᱫᱤᱱ ᱜᱮ ᱧᱮᱞᱟᱞᱤᱧ, ᱵᱟᱴ ᱞᱟᱭᱤᱵᱷ ᱫᱚ ᱯᱷᱟᱥᱴ ᱴᱟᱭᱤᱢ, ᱟᱨ ᱟᱹᱰᱤ ᱟᱹᱰᱤ ᱠᱚᱝᱜᱨᱟᱪᱩᱞᱮᱥᱚᱱ ᱫᱟᱫᱟ᱾ ᱳᱦᱳ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱡᱮᱦᱳ ᱟᱹᱞᱤᱧᱟᱜ ᱞᱟᱭᱤᱵᱷ ᱛᱮ ᱯᱷᱟᱥᱴ ᱴᱟᱭᱤᱢ ᱦᱮᱡ ᱟᱠᱟᱱᱟ ᱵᱤᱱ᱾ ᱟᱹᱞᱤᱧ ᱦᱚᱸ ᱟᱹᱰᱤ ᱫᱤᱱ ᱯᱚᱨᱮ ᱜᱮ ᱦᱮᱡ ᱠᱟᱱᱟᱞᱤᱧ ᱛᱮᱦᱮᱧ᱾ ᱥᱳᱱᱟ ᱦᱮᱢᱵᱨᱚᱢ, ᱫᱤᱫᱤ ᱟᱨ ᱫᱟᱫᱟ ᱟᱹᱵᱤᱱ ᱯᱟᱠᱷᱱᱟ ᱡᱟᱢᱛᱟᱞ ᱧᱮᱞ ᱟᱠᱷᱲᱟ ᱨᱮ ᱵᱤᱱ ᱥᱮ ᱵᱟᱝᱟ? ᱧᱮᱞ ᱟᱠᱟᱫᱟ ᱵᱤᱱ ᱥᱮ ᱵᱟᱝᱟ? ᱵᱟᱝ, ᱵᱟᱹᱞᱤᱧ ᱧᱮᱞ ᱟᱠᱟᱫᱟ᱾ ᱡᱟᱢᱛᱟᱞ ᱢᱤᱫᱴᱤᱡ ᱡᱟᱭᱜᱟ ᱵᱚᱴᱮ ᱵᱟᱝ? ᱦᱩᱭ ᱫᱟᱲᱮᱭᱟᱜᱼᱟ᱾ ᱵᱟᱹᱞᱤᱧ ᱵᱩᱡᱷᱟᱹᱣ ᱫᱟᱲᱮᱭᱟᱜᱼᱟ ᱟᱹᱞᱤᱧ actually᱾ ᱥᱳᱱᱟ ᱦᱮᱢᱵᱨᱚᱢ, ᱢᱟᱱᱰᱤ ᱠᱩᱞᱤ, ᱠᱚᱝᱜᱨᱟᱪᱩᱞᱮᱥᱚᱱ ᱦᱤᱞᱤ, ᱵᱤᱜ ᱯᱷᱮᱱ᱾ ᱟᱨᱮ, thank you, thank you very much. Thank you. ᱥᱳᱦᱟᱱᱤ ᱢᱩᱨᱢᱩ, good evening ᱫᱟᱫᱟ ᱟᱨ ᱦᱤᱞᱤ᱾ Good evening. ᱠᱤᱥᱠᱩ ᱨᱟᱯᱟᱡᱽ ᱵᱟᱠᱩᱞ, ᱢᱚᱡᱽ ᱛᱮ ᱛᱟᱦᱮᱱ ᱵᱤᱱ᱾ ᱮᱠᱫᱚᱢ, ᱮᱠᱫᱚᱢ, ᱟᱹᱰᱤ ᱟᱹᱰᱤ ᱥᱟᱨᱦᱟᱣ᱾ ঠাকুরমণি মন্ডল অফিসিয়াল, তোমাদের ভিডিও খুব ভালো লাগে। Thank you. Thank you. বাস, এরকম কমেন্ট জন্যই আমাকে মন হয়ে কি আর একটা ভিডিও বানাবো। হ্যাঁ। ᱞᱤᱞᱤ ᱥᱚᱨᱮᱱ, आप दोनों खाना खाए कि नहीं? नहीं, नहीं, अभी तक नहीं हुआ। अभी तक हुआ नहीं। ᱱᱤᱦᱟᱹᱛᱤ ᱫᱩᱨᱜᱟᱹ ᱯᱩᱡᱟᱹ ᱨᱮ ᱱᱟᱦᱟᱜ ᱪᱷᱩᱴᱤᱧ ᱧᱟᱢᱟ᱾ ᱮᱠᱫᱚᱢ ᱦᱮᱡ ᱩᱛᱟᱹᱨᱚᱜ ᱢᱮ, ᱦᱮᱡ ᱩᱛᱟᱹᱨᱚᱜ ᱢᱮ᱾ ᱥᱩᱨ ᱨᱮ ᱢᱤᱫᱴᱤᱡ ᱱᱟᱨᱥ ᱛᱟᱦᱮᱸ ᱞᱮᱠᱷᱟᱱ ᱟᱹᱞᱤᱧ ᱦᱚᱸ ᱟᱨᱦᱚᱸ ᱫᱟᱲᱮ ᱵᱩᱡᱷᱟᱹᱣ ᱟᱹᱞᱤᱧ᱾ ᱦᱳᱭ᱾ ᱵᱟᱹᱞᱤᱧ ᱵᱟᱲᱟᱭ ᱞᱮᱫ ᱟᱢ ᱱᱟᱨᱥ ᱠᱚᱲᱟ ᱮᱢ᱾ ᱟᱨ ᱫᱤᱫᱤ ᱵᱮᱥ ᱞᱮᱠᱟᱱᱟᱜ ᱯᱟᱹᱴᱤ ᱢᱮ ᱱᱟᱦᱟᱜ᱾ ᱦᱳᱭ᱾ ᱪᱚᱞᱚ, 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 ᱱᱤᱛ ᱫᱷᱟᱹᱵᱤᱡ ᱦᱚᱸ 55 ᱢᱮᱱᱟᱜ ᱠᱚᱣᱟ, ᱢᱟᱱᱮ ᱟᱹᱰᱤ ᱟᱹᱰᱤ ᱚᱠᱚᱭ ᱠᱚᱯᱮ ᱧᱮᱞᱮᱜᱼᱟ ᱱᱤᱛ ᱫᱷᱟᱹᱵᱤᱡ ᱦᱚᱸ ᱟᱹᱰᱤ ᱟᱹᱰᱤ ᱥᱟᱨᱦᱟᱣ᱾ ᱵᱷᱟᱵᱤ ᱞᱮᱭᱟ ᱞᱤᱧ ᱦᱚᱭᱛᱳ ᱡᱟᱹᱥᱛᱤ ᱡᱟᱹᱥᱛᱤ 10 ᱡᱚᱱ ᱦᱚᱭᱛᱳ᱾ ᱦᱳᱭ, ᱦᱳᱭ᱾ ᱰᱤᱥᱤ ᱠᱨᱤᱭᱮᱥᱚᱱ ᱫᱟᱫᱟ, ᱟᱹᱵᱤᱱᱟᱜ ᱟᱹᱛᱩ ᱫᱚ ᱚᱠᱟᱨᱮ? ᱵᱚᱨᱚᱰᱟ? ᱵᱚᱰᱨᱟ᱾ ᱵᱚᱰᱨᱟ, ᱦᱳᱭ, ᱴᱷᱤᱠ᱾ ᱞᱤᱡᱟ ᱥᱚᱨᱮᱱ ᱚᱯᱷᱤᱥᱤᱭᱟᱞ, ᱠᱚᱝᱜᱨᱟᱪᱩᱞᱮᱥᱚᱱ ᱫᱤᱫᱤ and ᱡᱤᱡᱩ᱾ Thank you. Thakurmoni Mandi official. ᱚᱠᱚᱭ ᱠᱚᱯᱮ ᱞᱟᱭᱠᱤ ᱨᱮ ᱛᱟᱦᱮᱸ ᱞᱮᱱᱟ ᱯᱮ, ᱞᱟᱭᱠᱤ ᱠᱷᱚᱱ ᱥᱟᱵᱥᱠᱨᱟᱭᱤᱵ ᱟᱠᱟᱫ ᱯᱮ, ᱱᱚᱣᱟ ᱵᱟᱰᱟᱭ ᱜᱮᱭᱟ ᱯᱮ ᱱᱚᱣᱟ ᱢᱤᱱᱤᱝ ᱫᱚ᱾ ᱱᱚᱣᱟ ᱴᱷᱤᱠ ᱟᱡ ᱛᱮᱜᱮ ᱞᱚᱵᱷ ᱢᱤᱱᱤᱝ ᱚᱰᱚᱠᱚᱜᱼᱟ᱾ ᱞᱟᱭᱠᱤ ᱟᱹᱰᱤ ᱪᱚᱨᱚᱠ ᱛᱟᱦᱮᱸ ᱞᱮᱱᱟ, ᱟᱹᱞᱤᱧ ᱤᱭᱩᱴᱩᱵᱽ ᱛᱮᱦᱚᱸ ᱵᱟᱹᱞᱤᱧ ᱦᱮᱡ ᱠᱚᱜᱼᱟ ᱞᱤᱧ᱾ ଚାନ୍ଦିପୁର ମାଛ ଖାଇବାକୁ ଡାକ। ଚାନ୍ଦିପୁରରେ ଆମେମାନେ ରହି ନାଇଁ ନା। ଚାନ୍ଦିପୁର ଏଠୁ 15, 12 କିଲୋମିଟର, 12 ନାଇଁ, 15 କିଲୋମିଟର। ଆମେ ନିଜେ ମାଛ ଖାଇବା ପାଇଁ ପାଉନୁ। କିନ୍ତୁ ଭଲ ମାଛ ଆସେ ବଳରାମଗଡ଼ିରେ, ବଳରାମଗଡ଼ି। ᱥᱳᱱᱟ ᱦᱮᱢᱵᱨᱚᱢ, ᱡᱟᱢᱰᱟ ᱨᱮ ᱯᱨᱳᱜᱨᱟᱢ ᱦᱩᱭᱩᱜᱼᱟ, ᱵᱩᱨᱩ ᱠᱚ ᱫᱮᱡᱚᱜᱼᱟ, ᱵᱚᱸᱜᱟ ᱵᱟᱲᱟ᱾ ᱟᱪᱪᱷᱟ, ᱟᱪᱪᱷᱟ, ᱟᱪᱪᱷᱟ᱾ ᱦᱳᱭ, ᱞᱟᱜᱽᱱᱮ ᱮᱱᱮᱡ ᱠᱚ ᱦᱩᱭᱩᱜᱼᱟ, ᱚᱱᱟᱜᱮ ᱯᱟᱠᱷᱱᱟ ᱡᱟᱱᱛᱷᱟᱲ ᱠᱚ ᱢᱮᱱᱟ᱾ ᱳ, ᱟᱪᱪᱷᱟ, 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 ᱦᱚᱸ, ᱦᱚᱸ, ᱱᱤᱛᱚᱜ ᱵᱩᱡᱷᱟᱹᱣ ᱠᱮᱜᱼᱟ ᱞᱤᱧ, ᱱᱤᱛᱚᱜ ᱵᱩᱡᱷᱟᱹᱣ᱾ ᱩᱱᱤ ᱛᱟᱞᱟ ᱛᱟᱞᱟᱨᱮ ᱟᱢ DML ᱪᱟᱞᱟᱜ ᱜᱮᱭᱟ, ᱩᱱᱤᱭᱟᱜ ᱵᱷᱤᱰᱤᱭᱳ ᱧᱮᱞ ᱵᱟᱲᱟᱭ ᱜᱮᱭᱟ᱾ ᱚ ᱦᱚᱸ᱾ ᱩᱱᱤ ᱪᱟᱞᱟᱣ ᱵᱟᱲᱟ ᱟᱠᱟᱱᱟ᱾ ᱚᱸᱰᱮ ᱵᱞᱚᱜᱟᱨ ᱠᱚ ᱪᱟᱞᱟᱜ ᱜᱮᱭᱟ ᱠᱚ, ᱩᱱᱠᱩ ᱥᱤᱝᱜᱩ ᱟᱹᱞᱤᱧ ᱫᱚ ᱵᱟᱹᱞᱤᱧ ᱪᱟᱞᱟᱣ ᱟᱠᱟᱱᱟ᱾ ᱵᱟᱹᱞᱤᱧ ᱪᱟᱞᱟᱣ ᱟᱠᱟᱱᱟ ᱞᱤᱧ, ᱦᱳᱭ᱾ ᱥᱮᱱᱚᱜ ᱟᱹᱞᱤᱧ ᱱᱟᱦᱟᱜ᱾ ᱮᱠᱫᱚᱢ, ᱮᱠᱫᱚᱢ᱾ ᱢᱚᱡᱽ ᱜᱮ ᱫᱚᱦᱚᱭ ᱢᱮ ᱛᱮᱧᱟᱝ ᱱᱚᱣᱟ ᱴᱟᱭᱤᱢ ᱨᱮ, ᱮᱠᱫᱚᱢ᱾ ᱟᱢ ᱜᱮ ᱞᱟᱹᱭ ᱢᱮ᱾ ᱦᱳᱭ᱾ ᱮᱭ, ᱚᱱᱠᱟ ᱡᱩᱫᱤ ᱫᱚᱦᱚ, ᱦᱮᱸ? ᱦᱳᱭ, ᱦᱳᱭ᱾ ᱠᱚᱝᱜᱨᱟᱪᱩᱞᱮᱥᱚᱱ ᱵᱮᱥᱨᱟ ᱥᱟᱨ᱾ ମ୍ୟାମ୍, ଆରେ ବାପରେ, ମାଉନ୍ତି, କେମିତି ଅଛ? Thank you, thank you for comment. Thank you, madam. ମାନେ ଜାଣିପାରିଲ ନା? ହଁ, ହଁ। ମାଣ୍ଡି କୁଲେଇ ଦୁର୍ଗା ପୂଜାକୁ ଯାଉଛ, ଦେଖା ହବ। ଏକଦମ, ଏକଦମ। କିନ୍ତୁ ଖାଲି ଦିଦି ବାହାରିବେନି ବୋଧେ ଆଉ। ଏ ଭିଡ଼ିଓରେ ବୋଧେ ବାହାରିବୁନି, ମୁଁ ବାହାରିବି। ମୁଁ ବାହାରିବିନି। ପୁଷ୍ପଲତା ହାଁସଦା, ଗୁଡ୍ ଇଭିନିଂ ଜିଜୁ ଆଣ୍ଡ ଦିଦି। Good evening. ᱫᱤᱫᱤ ᱞᱮᱠᱟ ᱤᱧ ᱦᱚᱸ ᱤᱧᱡᱮᱠᱥᱚᱱ ᱟᱹᱰᱤ ᱫᱚᱢᱮ ᱜᱮ ᱵᱚᱛᱚᱨᱚᱜ ᱢᱮᱱᱟᱜ ᱛᱤᱧᱟ, ᱠᱤᱱᱛᱩ ᱞᱟᱥᱴ ᱠᱚ ᱚᱱᱟ ᱯᱨᱚᱯᱷᱮᱥᱚᱱ ᱛᱮᱜᱮ ᱦᱮᱡ ᱮᱱᱟᱹᱧ᱾ ᱚᱱᱟᱜᱮ, ᱟᱢ ᱪᱮᱫ ᱞᱟᱹᱭᱟᱢ, ᱱᱤᱛᱚᱜ ᱤᱧᱡᱮᱠᱥᱚᱱ ᱵᱚᱛᱚᱨᱚᱜ ᱠᱟᱱᱟᱢ, ᱟᱢᱟᱜ ᱢᱟ ᱰᱮᱞᱤ ᱤᱧᱡᱮᱠᱥᱚᱱ ᱜᱮ ᱮᱢ ᱦᱩᱭᱩᱜ ᱛᱟᱢᱟ᱾ ᱦᱳᱭ᱾ ᱦᱚᱯᱚᱱ ᱢᱟᱹᱭ ᱚᱯᱷᱤᱥᱤᱭᱟᱞ, ᱠᱚᱝᱜᱨᱟᱪᱩᱞᱮᱥᱚᱱ ᱫᱤ ᱮᱱᱰ ᱡᱤᱡᱩ, ᱱᱟᱯᱟᱭ ᱨᱮ ᱛᱟᱦᱮᱱ ᱵᱤᱱ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ Thank you. ᱥᱳᱱᱟ ᱦᱮᱢᱵᱨᱚᱢ, ᱤᱧ ᱟᱹᱵᱤᱱ ᱫᱚᱢᱮᱧ ᱠᱩᱥᱤᱭᱟᱜ ᱵᱤᱱᱟ᱾ ᱮᱠ ᱵᱟᱨ ᱧᱮᱯᱮᱞ ᱥᱟᱱᱟᱧ ᱠᱟᱱᱟ᱾ ᱫᱤᱥᱚᱢ ᱫᱚ ᱥᱳᱱᱟ ᱦᱮᱢᱵᱨᱚᱢ? ᱚ, ᱡᱟᱢᱰᱟ ᱥᱮᱱ ᱨᱮ ᱵᱚᱫᱷᱮ᱾ ᱡᱟᱢᱰᱟ ᱥᱮᱱ ᱨᱮ, ᱦᱳᱭ, ᱦᱳᱭ, ᱦᱳᱭ᱾ ᱢᱟᱱᱮ ᱟᱹᱛᱩ ᱫᱚ ᱚᱱᱛᱮ ᱨᱟᱭᱨᱚᱝᱯᱩᱨ ᱥᱮᱱ ᱨᱮ ᱥᱮ? ᱢᱚᱢᱛᱟ ᱦᱟᱸᱥᱫᱟ ᱚᱯᱷᱤᱥᱤᱭᱟᱞ, ᱦᱮ ᱫᱟᱫᱟ ᱦᱤᱞᱤ ᱡᱚᱦᱟᱨ, ᱜᱩᱰ ᱤᱵᱷᱤᱱᱤᱝ᱾ ᱪᱮᱫ ᱞᱮᱠᱟ ᱢᱮᱱᱟᱜ ᱵᱤᱱᱟ? ᱮᱠᱫᱚᱢ ᱵᱮᱥ ᱞᱮᱠᱟ ᱜᱮ ᱢᱮᱱᱟᱜ ᱞᱤᱧᱟ ᱱᱤᱛ ᱫᱷᱟᱹᱵᱤᱡ, ᱯᱩᱨᱟᱹ ᱪᱟᱸᱫᱳ ᱵᱚᱸᱜᱟ ᱫᱟᱭᱟᱛᱮ ᱵᱮᱥ ᱨᱮᱜᱮ ᱢᱮᱱᱟᱜ ᱞᱤᱧᱟ᱾ ᱨᱟᱭᱨᱚᱝᱯᱩᱨ, ᱟᱪᱪᱷᱟ, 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 ᱟᱪᱪᱷᱟ᱾ ᱨᱟᱭᱨᱚᱝᱯᱩᱨ ᱦᱚᱸ᱾ ᱢᱤᱫ ᱡᱟᱠᱷᱟ ᱮᱠᱪᱩᱭᱮᱞᱤ ᱪᱟᱞᱟᱣ ᱠᱟᱛᱮ ᱱᱟᱭ ᱪᱷᱳᱴᱟ ᱢᱳᱴᱟ ᱦᱮᱡ ᱟᱠᱟᱱᱟᱞᱤᱧ ᱥᱮ, ᱪᱟᱞᱟᱣ ᱫᱚ ᱪᱟᱞᱟᱜ ᱟᱹᱞᱤᱧ, ᱚᱱᱠᱟ ᱫᱚ ᱵᱟᱝᱟ᱾ ᱠᱤᱱᱛᱩ ᱱᱤᱭᱟᱹ ᱡᱟᱠᱷᱟ ᱫᱚ ᱥᱟᱵᱫᱷᱟᱱ, ᱢᱟᱱᱮ ᱟᱹᱭᱩᱵ ᱵᱮᱲᱟ ᱫᱚ ᱟᱫᱚ ᱵᱟᱹᱞᱤᱧ ᱴᱨᱟᱵᱷᱮᱞ ᱟᱹᱞᱤᱧ᱾ ᱢᱚᱢᱤᱛᱟ, ᱦᱮᱞᱳ᱾ ᱚᱱᱟ ᱵᱷᱤᱰᱤᱭᱳ ᱮᱠᱪᱩᱭᱮᱞᱤ ᱚᱱᱟ ᱴᱟᱭᱤᱢ ᱨᱮ ᱱᱟᱣᱟ ᱱᱟᱣᱟ ᱜᱮ ᱵᱷᱤᱰᱤᱭᱳ ᱵᱮᱱᱟᱣᱮᱫ ᱛᱟᱦᱮᱱᱟᱞᱤᱧ ᱥᱮ, ᱟᱫᱚ ᱵᱟᱹᱞᱤᱧ ᱫᱮᱠᱷᱟ ᱞᱮᱜᱼᱟ ᱞᱤᱧ᱾ ᱟᱹᱞᱤᱧ ᱵᱷᱟᱹᱵᱤᱭᱮᱜᱼᱟ ᱞᱤᱧ ᱟᱯᱮ ᱥᱮᱭᱟᱨᱚᱜᱼᱟ ᱯᱮ ᱥᱮ? ᱦᱳᱭ, ᱠᱟᱹᱴᱤᱡ ᱪᱩᱞᱩᱝ ᱟᱹᱞᱤᱧ ᱫᱚ ᱟᱞᱜᱟ ᱥᱮᱱᱥ ᱨᱮ, ᱵᱟᱠᱷᱟᱱ ᱫᱚ ᱥᱮᱭᱟᱨ ᱛᱟᱦᱮᱸ ᱞᱮᱱᱟ᱾ ᱛᱟᱭᱱᱚᱢ ᱛᱮ ᱡᱷᱚᱛᱚ ᱦᱚᱲ ᱢᱮᱛᱟ ᱠᱮᱫ ᱞᱤᱧᱟ ᱠᱚ ᱡᱮ, "ᱪᱮᱫᱟᱜ ᱵᱟᱹᱵᱤᱱ ᱥᱮᱭᱟᱨ ᱞᱮᱜᱼᱟ?" ᱛᱚ ᱠᱤᱱᱛᱩ ᱟᱹᱞᱤᱧ ᱫᱚ ᱠᱟᱹᱴᱤᱡ ᱪᱩᱞᱩᱝ ᱟᱞᱜᱟ ᱵᱷᱟᱹᱵᱤ ᱞᱮᱫᱼᱟ᱾ ᱱᱩᱭ ᱫᱚ ᱞᱟᱹᱭ ᱞᱮᱜᱼᱟᱭ, ᱫᱤᱫᱤ ᱫᱚ ᱞᱟᱹᱭ ᱞᱮᱜᱼᱟᱭ ᱡᱮ, "ᱵᱷᱤᱰᱤᱭᱳ ᱵᱮᱱᱟᱣ ᱠᱟᱜᱼᱟ ᱞᱟᱝ, ᱢᱤᱫᱴᱤᱡ ᱟᱲᱟᱜ ᱠᱟᱜᱼᱟ ᱞᱟᱝ, ᱪᱮᱫᱟᱜ ᱵᱟᱝ ᱟᱲᱟᱜᱮᱜᱼᱟ ᱞᱟᱝ?" ᱡᱷᱚᱛᱚ ᱦᱚᱲ ᱠᱚᱢᱮᱱᱴ ᱮᱜᱼᱟ ᱠᱚ᱾ ᱟᱫᱚ ᱚᱱᱟ ᱴᱟᱭᱤᱢ ᱨᱮ ᱤᱧ ᱜᱮ ᱢᱟᱱᱟ ᱠᱤᱧ ᱡᱮ ᱛᱟᱦᱮᱸ ᱦᱚᱪᱚ᱾ ᱢᱚᱢᱤᱛᱟ ᱢᱩᱨᱢᱩ, thank you so much. ᱫᱟᱫᱟ, ᱢᱩᱥᱟᱢᱟᱨᱤ ᱡᱟᱛᱨᱟ ᱨᱮ ᱟᱹᱵᱤᱱ ᱧᱮᱞ ᱞᱮᱫ ᱵᱤᱱᱟ, ᱯᱩᱨᱟᱹ ᱥᱩᱯᱟᱨ ᱡᱳᱰᱤ᱾ I am from ᱠᱩᱲᱤᱭᱚᱱᱟ, ᱢᱚᱭᱩᱨᱵᱷᱚᱸᱡᱽ᱾ ᱟᱨᱮ ᱵᱟᱯ ᱨᱮ, thank you, thank you. ᱚᱱᱟ ᱚᱠᱟᱨᱮ ᱠᱟᱱᱟ ᱢᱩᱥᱟᱢᱟᱨᱤ? ᱟᱨᱮ ᱚᱸᱰᱮ ᱪᱟᱞᱟᱜ ᱫᱚᱞᱟᱝ, ᱚᱱᱟ ᱵᱟᱪᱷᱨᱩᱯᱟᱲᱟ ᱥᱮᱱ ᱨᱮ, ᱚᱱᱟ ᱛᱟᱞᱟᱨᱮ᱾ ᱯᱷᱩᱴᱵᱚᱞ ᱦᱩᱭ ᱞᱮᱱᱟ? ᱦᱮᱸ, ᱟᱵᱚ ᱥᱚᱱᱚᱛ ᱟᱵᱚᱱ ᱪᱟᱞᱟᱣ ᱞᱮᱱ ᱛᱟᱵᱚᱱ᱾ ᱳᱭ ᱡᱮ ᱯᱷᱩᱴᱵᱚᱞ ᱦᱩᱭ ᱞᱮᱱᱟ? ᱦᱳᱭ, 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 ᱦᱳᱭ᱾ ᱟᱨᱮ ᱦᱮᱡ ᱠᱟᱛᱮ ᱨᱚᱯᱚᱲ ᱠᱚᱜᱼᱟ ᱵᱤᱱ ᱥᱮ ᱰᱤᱥᱤ ᱠᱨᱤᱭᱮᱥᱚᱱ, ᱛᱚᱵᱮ ᱛᱚ ᱨᱟᱹᱥᱠᱟᱹ ᱵᱩᱡᱷᱟᱹᱣ ᱠᱮᱭᱟᱞᱤᱧ᱾ ᱢᱟᱱᱰᱤ ᱠᱩᱲᱤ, ଦେହ ଭଲ ଅଛି ହିଲିର? ହଁ, ଏକଦମ ଭଲ ଅଛି। ଫଟାଫଟି। ᱡᱟᱦᱟᱸ ᱛᱤᱥᱚᱜ ᱟᱞᱮ ᱥᱮᱫ ᱫᱚ ᱫᱟᱬᱟᱱ ᱦᱤᱡᱩᱜ ᱵᱤᱱ᱾ ᱢᱩᱠᱛᱚᱢᱚᱱᱤᱯᱩᱨ, ᱢᱩᱠᱛᱚᱢᱚᱱᱤᱯᱩᱨ, ᱱᱚᱣᱟ ᱫᱚ ᱳᱭᱮᱥᱴ ᱵᱮᱝᱜᱚᱞ᱾ ᱢᱩᱠᱛᱚᱢᱚᱱᱟ, ᱢᱩᱠᱩᱴᱢᱩᱱᱤᱯᱩᱨ᱾ ᱚ, ᱢᱩᱠᱩᱴᱢᱩᱱᱤᱯᱩᱨ᱾ ᱟᱞᱮ ᱩᱲᱤᱭᱟ ᱨᱮᱫᱚ ᱱᱚᱝᱠᱟ ᱜᱮ ᱯᱟᱲᱦᱟᱭᱟᱞᱮ ᱥᱮ᱾ ᱪᱮᱫᱟᱜ? ᱟᱢ ᱵᱮᱥ ᱞᱮᱠᱟ ᱯᱟᱲᱦᱟᱣ ᱢᱮ᱾ ᱢᱩᱠᱩᱴ, ᱚᱦᱚ, TA ᱵᱟᱹᱪᱩᱜ ᱵᱟᱝ? ᱦᱮᱸ᱾ ᱟᱪᱪᱷᱟ, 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 ᱟᱪᱪᱷᱟ᱾ ᱢᱩᱠᱩᱴᱢᱩᱱᱤᱯᱩᱨ ᱫᱟᱬᱟᱱ ᱡᱟᱭᱜᱟ ᱢᱤᱫᱴᱟᱝ ᱢᱮᱱᱟᱜᱼᱟ, ᱟᱹᱰᱤ ᱪᱚᱨᱚᱠ᱾ ᱢᱮᱱᱟᱜᱼᱟ ᱵᱟᱝ? ᱱᱩᱭ ᱵᱟᱭ ᱤᱫᱤᱧ ᱠᱟᱱᱟᱭ᱾ ᱥᱮᱱᱚᱜ ᱟᱹᱞᱤᱧ, ᱥᱮᱱᱚᱜ ᱟᱹᱞᱤᱧ᱾ ᱞᱤᱡᱟ ᱥᱚᱨᱮᱱ, ᱟᱞᱮ ᱥᱮᱱ ᱦᱚᱸ ᱫᱤᱫᱤ ᱟᱨ ᱡᱤᱡᱩ ᱦᱤᱡᱩᱜ ᱵᱤᱱ᱾ ᱮᱠᱫᱚᱢ ᱥᱮᱱᱚᱜ ᱟᱹᱞᱤᱧ᱾ ᱟᱨ ᱢᱤᱫ ᱥᱮᱨᱢᱟ ᱯᱚᱨᱮ ᱡᱷᱚᱛᱚ ᱡᱟᱭᱜᱟ ᱫᱟᱬᱟᱱᱟᱞᱤᱧ ᱦᱟᱸᱜ ᱟᱵᱟᱨ᱾ ᱦᱳᱭ᱾ ᱱᱤᱛᱚᱜ ᱠᱟᱹᱴᱤᱡ ᱵᱚᱱᱫᱚ ᱜᱮᱭᱟ ᱥᱮ? ᱱᱤᱛᱚᱜ ᱵᱚᱱᱫᱚ ᱵᱟᱲᱟ ᱜᱮᱭᱟ᱾ ᱫᱟᱬᱟᱱ ᱢᱟ, ᱚᱱᱟ ᱢᱟ ᱦᱩᱭᱩᱜ ᱛᱟᱹᱞᱤᱧᱟ᱾ ᱟᱹᱞᱤᱧ ᱢᱟ ᱫᱟᱬᱟᱱ ᱦᱚᱲ ᱠᱟᱱᱟᱞᱤᱧ ᱦᱟᱸᱜ᱾ অনিন্দিতা স্মৃতি, কংগ্রাচুলেশন দাদা বৌদি, আমি কলকাতা থেকে তোমাদের ব্লগ দেখি আর খুব ভালো লাগে। তিনজনও তিনজনেই ভালো থেকো, অনেক অনেক ভালোবাসা, সাবধানে আর হ্যাপি হ্যাপি থাকো বৌদি। ᱦᱮᱸ, thank you. ᱟᱥᱟᱞᱚᱛᱟ ᱦᱮᱢᱵᱨᱚᱢ ᱤᱭᱩᱴᱩᱵᱽ ᱪᱮᱱᱮᱞ᱾ ᱫᱤᱫᱤ, ᱡᱚᱦᱟᱨ, ᱡᱚᱦᱟᱨ᱾ ᱡᱚᱦᱟᱨ ᱜᱮ᱾ ᱡᱚᱦᱟᱨ, ᱮᱠᱫᱚᱢ ᱡᱚᱦᱟᱨ᱾ ᱫᱤᱫᱤ, ᱤᱧ ᱦᱚᱸ ᱠᱟᱹᱴᱤᱡ ᱵᱟᱝᱞᱟ ᱨᱚᱲ ᱪᱮᱫ ᱟᱹᱧ ᱢᱮ᱾ ᱦᱮᱸ᱾ ᱤᱧ ᱢᱮᱛᱟᱹᱧ ᱢᱮ, ᱟᱨᱮ, ᱤᱧ ᱯᱩᱨᱟᱹ ᱮᱠᱥᱯᱟᱨᱴ ᱪᱟᱵᱟ ᱟᱠᱟᱱᱟᱹᱧ᱾ ᱦᱮᱸ᱾ ᱥᱤᱵᱟᱱᱤ ᱢᱩᱨᱢᱩ, thank you. District ᱠᱷᱚᱱ, ᱚᱦᱚ, ᱳᱭᱮᱥᱴ ᱵᱮᱝᱜᱚᱞ, ᱵᱟᱸᱠᱩᱲᱟ, ᱵᱟᱸᱠᱩᱲᱟ᱾ ᱵᱤᱱᱫᱩᱢᱚᱛᱤ ᱴᱩᱰᱩ, ᱡᱚᱦᱟᱨ ᱜᱮ ᱫᱟᱫᱟ, ᱡᱚᱦᱟᱨ ᱜᱮ ᱢᱚᱢᱤᱛᱟ, 1 ইয়ার পরে মেম্বার ও বেড়ে যাবে তোমাদের, তখন আরো মজা হবে। হ্যাঁ, একদম। একদম, একদম। We are eagerly waiting for that situation and moment. ᱟᱨ ᱠᱤ ᱯᱨᱚᱰᱟᱠᱥᱚᱱ᱾ ᱫᱤᱫᱤ, ᱟᱯᱮ ᱫᱤᱥᱚᱢ ᱫᱚ ᱚᱠᱟᱨᱮ? ᱱᱩᱭ ᱫᱚ ᱠᱳᱞᱠᱟᱛᱟ, ᱳᱭᱮᱥᱴ ᱵᱮᱝᱜᱚᱞ᱾ ᱡᱤᱡᱩ ᱫᱤ ᱠᱟ ᱟᱪᱪᱷᱟ ᱥᱮ ᱠᱷᱮᱭᱟᱞ ᱨᱟᱠᱷᱤᱭᱮ᱾ ᱮᱠᱫᱚᱢ, ᱮᱠᱫᱚᱢ᱾ ᱵᱚᱞᱚ, ᱵᱚᱞᱚ᱾ ᱦᱮᱸ, ᱮᱠᱫᱚᱢ ᱟᱪᱪᱷᱮ ᱥᱮ ᱦᱤ ᱨᱟᱠᱷ ᱨᱟᱦᱮ ᱦᱮᱸ᱾ ᱢᱚᱢᱛᱟ ᱦᱟᱸᱥᱫᱟ ᱥᱯᱮᱥᱟᱞ, ᱠᱚᱝᱜᱨᱟᱪᱩᱞᱮᱥᱚᱱ᱾ ᱪᱚᱞᱚ, ᱟᱹᱰᱤ, ᱟᱹᱰᱤ, ᱟᱹᱰᱤ ᱜᱟᱱ ᱦᱚᱲ ᱦᱮᱡ ᱮᱱᱟ ᱯᱮ᱾ ᱱᱤᱛᱚᱜ ᱚᱞᱢᱳᱥᱴ 34 ᱢᱤᱱᱤᱴ ᱦᱩᱭᱱᱟ᱾ ᱟᱫᱚ ᱡᱟᱹᱥᱛᱤ ᱥᱚᱢᱚᱭ ᱵᱟᱹᱞᱤᱧ ᱛᱟᱦᱮᱱᱟᱞᱤᱧ ᱞᱟᱭᱤᱵᱷ ᱨᱮ᱾ ᱱᱤᱛᱚᱜ ᱪᱟᱞᱟᱣ ᱠᱟᱛᱮ, ᱡᱚᱢ ᱵᱟᱲᱟ ᱠᱟᱛᱮ, ᱨᱮᱥᱴ ᱠᱚ ᱦᱟᱛᱟᱣ ᱦᱩᱭᱩᱜ ᱛᱟᱹᱞᱤᱧᱟ᱾ ᱟᱨ ᱟᱹᱰᱤ, ᱟᱹᱰᱤ ᱥᱟᱨᱦᱟᱣ, ᱱᱤᱱᱟᱹᱝ ᱦᱚᱲ ᱦᱮᱡ ᱮᱱᱟ ᱯᱮ᱾ ᱱᱤᱛᱚᱜ ᱫᱷᱟᱹᱵᱤᱡ ᱦᱚᱸ 50 ᱞᱳᱠ ᱧᱮᱞᱮᱜᱼᱟ ᱯᱮ, ᱢᱟᱱᱮ ᱟᱹᱰᱤ, ᱟᱹᱰᱤ ᱥᱟᱨᱦᱟᱣ᱾ 58᱾ ᱦᱳᱭ, 58 ᱢᱟᱱᱮ ᱪᱮᱫ ᱞᱟᱹᱭ ᱫᱟᱲᱮᱭᱟᱞᱤᱧ, ᱚᱱᱟ ᱮᱠᱥᱯᱨᱮᱥᱚᱱ ᱵᱟᱹᱞᱤᱧ, ᱢᱟᱱᱮ, ᱥᱮᱭᱟᱨ ᱫᱟᱲᱮᱭᱟᱜ ᱠᱟᱱᱟᱞᱤᱧ᱾ ᱛᱚ, ᱟᱹᱰᱤ ᱟᱹᱰᱤ ᱥᱟᱨᱦᱟᱣ, ᱚᱠᱚᱭ ᱠᱚᱯᱮ ᱦᱮᱡ ᱟᱠᱟᱱᱟ ᱯᱮ, ᱛᱟᱦᱮᱸ ᱠᱟᱱᱟ ᱯᱮ, ᱱᱤᱛ ᱫᱷᱟᱹᱵᱤᱡ ᱧᱮᱞᱮᱜᱼᱟ ᱯᱮ᱾ ᱡᱩᱫᱤ ᱮᱛᱚᱦᱚᱵ ᱠᱷᱚᱱ ᱢᱩᱪᱟᱹᱫ ᱫᱷᱟᱹᱵᱤᱡ, ᱱᱚᱜᱼᱚᱭ ᱱᱤᱛᱚᱜ ᱫᱚ ᱦᱩᱭᱱᱟ ᱢᱩᱪᱟᱹᱫᱟᱞᱤᱧ ᱟᱨ 5-10 ᱢᱤᱱᱤᱴ ᱵᱷᱤᱛᱤᱨ ᱨᱮᱜᱮ ᱱᱟᱦᱟᱜ᱾ ᱛᱚ, ᱧᱮᱞᱮᱜᱼᱟ ᱯᱮ, ᱟᱹᱰᱤ ᱟᱹᱰᱤ ᱥᱟᱨᱦᱟᱣ᱾ ᱱᱚᱣᱟ ᱜᱮ ᱟᱹᱞᱤᱧ, ᱢᱟᱱᱮ, ᱪᱮᱫ ᱞᱟᱹᱭ ᱜᱮᱭᱟ ᱠᱚ, ᱟᱥᱚᱜ ᱜᱮᱭᱟᱞᱤᱧ ᱟᱯᱮ ᱴᱷᱮᱱ ᱠᱷᱚᱱ ᱡᱮ ᱱᱚᱝᱠᱟ ᱜᱮ ᱟᱯᱮ ᱠᱚᱣᱟᱜ ᱥᱚᱨᱮᱥ ᱫᱩᱞᱟᱹᱲ ᱮᱢ ᱤᱫᱤ ᱛᱟᱵᱚᱱ ᱯᱮ᱾ ᱟᱨ ᱚᱠᱚᱭ ᱠᱚᱯᱮ ᱱᱟᱣᱟ ᱦᱮᱡ ᱟᱠᱟᱱᱟ ᱯᱮ, ᱥᱟᱵᱥᱠᱨᱟᱭᱤᱵ ᱠᱚᱨᱟᱣ ᱠᱟᱜ ᱛᱟᱵᱚᱱ ᱯᱮ, ᱛᱟᱠᱤ ᱱᱟᱣᱟ ᱱᱟᱣᱟ ᱵᱷᱤᱰᱤᱭᱳ ᱦᱮᱡ ᱞᱮᱠᱷᱟᱱ ᱧᱮᱞ ᱫᱟᱲᱮᱭᱟᱜᱼᱟ ᱯᱮ᱾ ᱱᱚᱣᱟ ᱢᱟ ᱵᱟᱝ ᱞᱟᱹᱭ ᱦᱩᱭᱩᱜᱼᱟ, ᱡᱚᱛᱚ ᱦᱚᱲ ᱵᱟᱰᱟᱭ ᱜᱮᱭᱟ ᱯᱮ᱾ ᱡᱟᱥᱴ ᱠᱷᱟᱹᱞᱤ ᱱᱮᱦᱚᱨ ᱛᱟᱦᱮᱱ ᱜᱮᱭᱟ ᱡᱮ ᱥᱟᱵᱥᱠᱨᱟᱭᱤᱵ ᱠᱟᱜ ᱯᱮ᱾ ᱟᱨ ᱟᱯᱮ ᱠᱚᱣᱟᱜ ᱥᱚᱨᱮᱥ ᱫᱩᱞᱟᱹᱲ ᱟᱨ ᱥᱟᱯᱳᱨᱴ ᱥᱚᱫᱟ ᱵᱮᱲᱟ ᱟᱥ ᱨᱮᱜᱮ ᱢᱮᱱᱟᱜ ᱛᱟᱹᱞᱤᱧᱟ᱾ ᱩᱱᱤ ᱤᱱᱟᱹ ᱦᱚᱸ ᱵᱟᱭ ᱨᱚᱲ ᱠᱟᱱᱟᱭ᱾ ᱞᱟᱹᱭ ᱢᱮ ᱠᱟᱹᱴᱤᱡ ᱪᱩᱞᱩᱝ ᱫᱮᱠᱷᱤ ᱥᱟᱱᱛᱟᱲ ᱛᱮ᱾ ᱪᱮᱫ ᱥᱟᱱᱛᱟᱲ ᱛᱮ? ᱱᱤᱛᱚᱜ ᱜᱮ ᱴᱮᱥᱴᱚᱜᱼᱟ᱾ ᱟᱨ ᱛᱟᱦᱞᱮ ᱵᱷᱤᱰᱤᱭᱳ ᱨᱮ ᱧᱮᱞᱮᱫᱼᱟ ᱯᱮ ᱥᱮ ᱤᱧ ᱥᱟᱱᱛᱟᱲ ᱵᱟᱰᱟᱭ ᱥᱮ ᱵᱟᱝᱟ? ᱤᱧ ᱴᱨᱮᱱᱤᱝ ᱦᱚᱪᱚᱭ ᱜᱤᱧ᱾ দাদা, আমাদের খড়গপুর বাহা মাঘমুᱬᱮᱛᱮ আসবে। একদম। বাহা, বাহা, বাহা তো, বাহা তো সে মার্চে, মার্চের দিকে হয় না? বাহাতে যেতে পারবো, কিন্তু না, না, যেতে পারবো না। হ্যাঁ, আমি চলে যাব। হ্যাঁ, দাদা যাবে। আমি যাব। ঠিক আছে, দাদা যাবে। আমার থাকার ব্যবস্থা করে দেবে, বাস, আর কিছু নাই। হোটেল মোটেল একটা লজ দেখে দেবে, বাস, আমি না, না, ওদের বাড়িতেই থেকে যাবে। হ্যাঁ, ওটা তো আরো ভালো হবে। ᱡᱚᱦᱟᱨ ᱜᱮ ᱫᱟᱫᱟᱨ ᱵᱟᱹᱦᱩ ᱱᱤᱛᱚᱜ᱾ ᱵᱤᱫᱩᱢᱚᱛᱤ ᱴᱩᱰᱩ, RM status, ᱡᱚᱦᱟᱨ ᱜᱮ ᱫᱟᱫᱟᱨ ᱵᱟᱹᱦᱩ, ᱢᱤᱫᱴᱟᱝ ᱦᱮᱡ ᱮᱱᱤᱧ᱾ ᱱᱤᱛᱚᱜ ᱜᱮ ᱦᱮᱡ ᱮᱱᱟ᱾ ᱱᱤᱛᱚᱜ ᱜᱮ ᱦᱮᱡ ᱮᱱᱟ᱾ ᱟᱪᱪᱷᱟ, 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 ᱦᱳᱭ, ᱦᱳᱭ᱾ ᱟᱹᱞᱤᱧ ᱢᱟ ᱚᱞᱢᱳᱥᱴ 35 ᱢᱤᱱᱤᱴᱥ ᱦᱩᱭᱱᱟ ᱦᱮᱡ ᱟᱠᱟᱱᱟᱞᱤᱧ᱾ ᱦᱳᱭ, ᱪᱟᱵᱟ ᱪᱟᱵᱟ ᱨᱮᱜᱮ᱾ ᱫᱤᱫᱤ, ᱵᱟᱞᱮᱥᱚᱨ ᱪᱟᱞᱟᱣ ᱦᱩᱭᱩᱜᱼᱟ ᱱᱟᱦᱟᱜ, ᱧᱮᱯᱮᱞ ᱟᱵᱚᱱ᱾ ᱮᱠᱫᱚᱢ, ᱮᱠᱫᱚᱢ᱾ ᱟᱨ ᱢᱤᱫᱴᱮᱱ ᱯᱟᱨ ᱢᱮᱱᱟᱜᱼᱟ᱾ ᱯᱟᱨ ᱢᱮᱱᱟᱜᱼᱟ᱾ ᱟᱥᱟᱞᱚᱛᱟ ᱦᱮᱢᱵᱨᱚᱢ ᱤᱭᱩᱴᱩᱵᱽ ᱪᱮᱱᱮᱞ, ᱠᱚᱝᱜᱨᱟᱪᱩᱞᱮᱥᱚᱱ ᱫᱟᱫᱟ᱾ Thank you. Thakur Mandi official, okay, ᱮᱠᱫᱚᱢ, ᱮᱠᱫᱚᱢ᱾ मुस्कान हांसदा, मुझे आप दोनों का जोड़ी बहुत मस्त लगता है। Thank you. Thank you. আমাদের বাড়িতে থাকবে। বাস, ওইটুকু বলে দিলে বাস আমার দিল ভরে গেল। বাস, ডেটটা বলে দেবে। ᱦᱮᱸ᱾ ᱫᱟᱫᱟ ᱯᱩᱨᱟᱹ ᱵᱟᱹᱵᱤᱱ ᱧᱮᱞᱚᱜ ᱠᱟᱱᱟ ᱫᱟᱫᱟ᱾ কিন্তু একলা যাব না, টেনশন নাও, দিদিকে নিয়ে যাব। একলা মানে মজা লাগে না, মন লাগে না। ᱟᱢ ᱵᱟᱢ ᱧᱮᱞᱚᱜ ᱠᱟᱱᱟᱢ᱾ ᱚᱦᱚ, ᱤᱧ ᱵᱟᱝ ᱧᱮᱞᱚᱜ ᱠᱟᱹᱱᱟᱹᱧ? ᱪᱮᱫ ᱚᱞ ᱟᱠᱟᱫ ᱠᱤᱱ? ᱟᱢᱟᱜ ᱯᱷᱮᱥ ᱠᱟᱹᱴᱤᱡ ᱫᱮᱠᱷᱟᱭ ᱢᱮ ᱥᱮ᱾ ᱦᱳᱭ᱾ ᱫᱟᱫᱟ ᱯᱩᱨᱟᱹ ᱵᱟᱹᱵᱤᱱ ᱧᱮᱞᱚᱜ ᱠᱟᱱᱟ᱾ ᱫᱟᱫᱟ ᱵᱟᱱᱟ ᱦᱚᱲᱟᱜ ᱪᱮᱦᱨᱟ ᱯᱩᱨᱟᱹ ᱵᱤᱱ ᱫᱮᱠᱷᱟᱣ ᱞᱮᱱᱠᱷᱟᱱ ᱟᱹᱰᱤ ᱱᱟᱯᱟᱭ ᱵᱤᱱ᱾ ᱟᱹᱞᱤᱧ ᱵᱟᱱᱟ ᱦᱚᱲ ᱮᱠᱪᱩᱭᱮᱞᱤ ᱠᱟᱬᱟ ᱜᱮᱭᱟᱞᱤᱧ᱾ ᱦᱳᱭ᱾ ᱡᱟᱹᱥᱛᱤ ᱥᱟᱺᱜᱤᱧ ᱛᱮ ᱡᱩᱫᱤ ᱯᱷᱳᱱ ᱤᱫᱤᱭᱟᱞᱤᱧ, ᱢᱮᱥᱮᱡᱽ ᱟᱨ ᱵᱟᱹᱞᱤᱧ ᱯᱟᱲᱦᱟᱣ ᱫᱟᱲᱮᱭᱟᱜᱼᱟ᱾ ᱵᱟᱹᱞᱤᱧ ᱯᱟᱲᱦᱟᱣ ᱫᱟᱲᱮᱭᱟᱜ ᱠᱟᱱᱟᱞᱤᱧ᱾ ᱵᱟᱲᱟᱭ ᱫᱟᱲᱮᱭᱟᱜ ᱠᱟᱱᱟ, ᱪᱚᱥᱢᱟ ᱦᱚᱨᱚᱜ ᱠᱟᱛᱮ ᱜᱮ ᱵᱟᱲᱟᱭ ᱫᱟᱲᱮᱭᱟᱜ ᱠᱟᱱᱟ ᱵᱤᱱ ᱠᱟᱬᱟ ᱟᱨ ᱠᱟᱹᱬᱤ ᱜᱮᱭᱟᱞᱤᱧ ᱦᱟᱸᱜ᱾ ᱟᱞᱮ ᱠᱚ ᱢᱮᱱᱟᱜ ᱞᱮᱭᱟ ᱥᱟᱯᱳᱨᱴ ᱞᱟᱹᱜᱤᱫ᱾ ᱦᱳᱭ, ᱢᱳᱦᱚᱱ ᱦᱮᱢᱵᱨᱚᱢ, ᱟᱹᱰᱤ ᱟᱹᱰᱤ ᱥᱟᱨᱦᱟᱣ᱾ ᱱᱚᱝᱠᱟ ᱜᱮ, ᱚᱱᱟᱜᱮ ᱟᱥ ᱨᱮᱜᱮ ᱫᱚᱦᱚᱭ ᱜᱮᱭᱟᱞᱤᱧ ᱡᱮ ᱟᱯᱮ ᱴᱷᱮᱱ ᱜᱮ ᱡᱮ ᱥᱟᱵᱥᱠᱨᱟᱭᱤᱵ ᱟᱨ ᱞᱟᱭᱤᱠ, ᱠᱚᱢᱮᱱᱴ ᱟᱨ ᱥᱮᱭᱟᱨ, ᱱᱚᱣᱟ ᱠᱚᱜᱮ ᱟᱥᱟᱭ ᱜᱮᱭᱟᱞᱤᱧ, ᱟᱨ ᱪᱮᱫ ᱦᱚᱸ ᱡᱟᱹᱥᱛᱤ ᱵᱟᱝᱟ᱾ ᱟᱨ ᱦᱳᱭ, ᱴᱷᱟᱠᱩᱨ ᱢᱩᱱᱰᱤ, ᱮᱠᱫᱚᱢ᱾ আর টেনশন নাও না, যাবো তো, দিদিকে নিয়ে কি যাবো, একলা মজা লাগবে না। আর এখন গেলে আমরা একসাথে তিনজনে যাবো। তিনজন যাবো। ᱦᱚᱨᱫᱚᱱ ᱦᱮᱢᱵᱨᱚᱢ, ᱡᱚᱦᱟᱨ ᱜᱮ ᱫᱟᱫᱟ ᱟᱨ ᱦᱤᱞᱤ᱾ ᱡᱚᱦᱟᱨ ᱜᱮ, ᱡᱚᱦᱟᱨ ᱜᱮ᱾ ᱞᱚᱠᱥᱢᱤᱯᱨᱤᱭᱟ ᱫᱤᱫᱤ ᱟᱨ ᱡᱤᱡᱩ, ᱛᱟᱦᱞᱮ ᱛᱟᱞᱟᱨᱮ ᱛᱤᱱ ᱡᱚᱠᱷᱟ ᱵᱷᱤᱰᱤᱭᱳ ᱵᱟᱝ ᱦᱤᱡᱩᱜ ᱠᱟᱱ ᱛᱟᱦᱮᱱᱮ, ᱟᱹᱰᱤ ᱜᱟᱱ ᱢᱤᱥᱮᱫ ᱵᱤᱱ ᱛᱟᱦᱮᱱᱮ᱾ ᱦᱳᱭ, ᱠᱚᱢᱮᱱᱴ ᱦᱚᱸ ᱠᱚᱢᱮᱱᱴ ᱞᱮᱭᱟᱢ ᱟᱢ, ᱳᱞᱰ ᱵᱷᱤᱰᱤᱭᱳ ᱨᱮᱦᱚᱸ ᱠᱚᱢᱮᱱᱴ ᱮᱫ ᱛᱟᱦᱮᱱᱮ᱾ ᱱᱩᱭ ᱦᱚᱸ ᱢᱮᱛᱟ ᱫᱚ ᱢᱮᱛᱟᱭ ᱠᱟᱱ ᱛᱟᱦᱮᱱᱮ ᱡᱮ ᱱᱩᱭ ᱞᱚᱠᱥᱢᱤᱯᱨᱤᱭᱟ ᱠᱚᱢᱮᱱᱴ ᱮᱫᱟᱭ ᱡᱮ ᱪᱮᱫᱟᱜ ᱵᱟᱝ ᱦᱤᱡᱩᱜ ᱠᱟᱱᱟ᱾ ᱮᱠᱪᱩᱭᱮᱞᱤ ᱚᱱᱟ ᱴᱟᱭᱤᱢ ᱨᱮ ᱤᱧᱟᱹᱜ ᱦᱚᱲᱢᱚ ᱫᱚᱢᱮ ᱜᱮ ᱠᱷᱟᱨᱟᱯ ᱵᱩᱡᱷᱟᱹᱜ ᱠᱟᱱ ᱛᱟᱦᱮᱸ᱾ ᱩᱱᱤ ᱠᱷᱟᱹᱞᱤ ᱡᱟᱹᱯᱤᱫ ᱨᱮᱜᱮ ᱛᱟᱦᱮᱱ ᱠᱟᱱ ᱛᱟᱦᱮᱱᱮ᱾ ᱛᱚ ᱵᱷᱤᱰᱤᱭᱳ ᱵᱮᱱᱟᱣ ᱨᱮᱱᱟᱜ ᱮᱱᱟᱨᱡᱤ ᱦᱚᱸ ᱵᱟᱝ ᱛᱟᱦᱮᱱ ᱠᱟᱱ ᱛᱟᱦᱮᱱᱟ᱾ ᱚᱱᱟᱛᱮ ᱵᱷᱤᱰᱤᱭᱳ ᱟᱨ ᱵᱟᱝ ᱦᱩᱭᱩᱜ ᱠᱟᱱ ᱛᱟᱦᱮᱱᱟ᱾ ᱱᱤᱛᱚᱜ ᱮᱠᱫᱚᱢ ᱴᱷᱤᱠ ᱜᱮᱭᱟ, ᱱᱤᱛᱚᱜ ᱨᱮᱜᱩᱞᱟᱨ ᱵᱮᱥᱤᱥ ᱛᱮ ᱦᱤᱡᱩᱜᱼᱟ ᱱᱟ, ᱱᱤᱛᱚᱜ ᱫᱚ ᱮᱠᱫᱚᱢ ᱴᱷᱤᱠ ᱴᱷᱟᱠ ᱜᱮ᱾ কলকাতা কবে আসছো তোমরা? যাবো। একটু দেরি আছে। একটু দেরি আছে, ᱢᱚᱢᱤᱛᱟ᱾ ᱫᱤᱫᱤ, ᱟᱹᱵᱤᱱ ᱥᱮ ᱤᱧ ᱟᱭᱳ ᱫᱚᱢᱮ ᱠᱩᱥᱤᱭᱟᱵᱤᱱᱟ᱾ ᱟᱹᱰᱤ ᱟᱹᱰᱤ ᱥᱟᱨᱦᱟᱣ᱾ Thank you, thank you, ᱟᱹᱰᱤ ᱟᱹᱰᱤ ᱥᱟᱨᱦᱟᱣ᱾ ᱦᱳᱭ᱾ ᱢᱟᱱᱮ ᱟᱹᱞᱤᱧ ᱚᱱᱟ ᱠᱷᱟᱹᱛᱤᱨ ᱛᱮᱜᱮ ᱯᱟᱨᱴᱤᱠᱩᱞᱟᱨᱞᱤ ᱟᱵᱚ ᱦᱚᱲ ᱞᱟᱹᱜᱤᱫ ᱜᱮ ᱱᱚᱣᱟ ᱵᱷᱤᱰᱤᱭᱳ ᱵᱮᱱᱟᱣ ᱜᱮᱭᱟᱞᱤᱧ, ᱵᱟᱠᱷᱟᱱ ᱯᱨᱚᱛᱷᱚᱢ ᱢᱟ ᱵᱷᱟᱹᱵᱤ ᱛᱟᱦᱮᱱ ᱞᱤᱧ ᱩᱲᱤᱭᱟ, ᱵᱮᱝᱜᱚᱞᱤ, ᱦᱤᱱᱫᱤ ᱛᱤᱱᱟᱹᱜ ᱚᱯᱥᱚᱱ ᱛᱟᱦᱮᱸ ᱞᱮᱱ ᱛᱟᱹᱞᱤᱧᱟ, ᱠᱤᱱᱛᱩ ᱵᱷᱟᱹᱵᱤ ᱠᱮᱜᱼᱟ ᱞᱤᱧ ᱡᱮ ᱵᱟᱝᱟ, ᱠᱟᱹᱴᱤᱡ ᱪᱩᱞᱩᱝ ᱱᱤᱛ ᱫᱷᱟᱹᱵᱤᱡ ᱟᱹᱞᱤᱧ ᱦᱤᱱᱫᱤ ᱪᱮᱱᱮᱞ ᱦᱚᱸ ᱠᱷᱩᱞᱟᱹ ᱫᱚ ᱠᱷᱩᱞᱟᱹ ᱟᱠᱟᱫ ᱞᱤᱧ, ᱠᱤᱱᱛᱩ ᱵᱟᱹᱞᱤᱧ ᱟᱯᱰᱮᱴ ᱮᱜᱼᱟ ᱞᱤᱧ᱾ ᱠᱷᱟᱹᱞᱤ ᱱᱚᱣᱟ ᱟᱯᱮ ᱠᱚᱣᱟᱜ ᱚᱱᱟ ᱥᱚᱨᱮᱥ ᱫᱩᱞᱟᱹᱲ ᱠᱷᱟᱹᱛᱤᱨ ᱛᱮᱜᱮ ᱵᱷᱟᱹᱵᱤ ᱠᱮᱜᱼᱟ ᱞᱤᱧ ᱵᱟᱝᱟ, ᱥᱟᱱᱛᱟᱲ ᱨᱮᱜᱮ ᱛᱟᱦᱮᱱᱟᱞᱟᱝ᱾ ᱫᱤᱫᱤ ᱟᱹᱵᱤᱱ ᱪᱮᱫ ᱞᱮᱠᱟ ᱴᱷᱟᱹᱠᱩᱨ ᱥᱳᱱᱟ ᱦᱮᱢᱵᱨᱚᱢ, ᱫᱤᱫᱤ ᱟᱹᱵᱤᱱ ᱥᱮ, ᱟᱪᱪᱷᱟ, ᱟᱪᱪᱷᱟ, ᱟᱪᱪᱷᱟ᱾ আমাদের দেখা বেস্ট ইউটিউবার। Thank you. বাপরে, বাপরে, এটা অনেক বড় কথা বলে দিলাম। ᱡᱚᱦᱟᱨ ᱜᱮ ᱫᱟᱫᱟ ᱦᱤᱞᱤ, ᱥᱟᱝᱜᱨᱟᱢ ᱦᱮᱢᱵᱨᱚᱢ᱾ ᱡᱚᱦᱟᱨ ᱜᱮ᱾ ᱡᱚᱦᱟᱨ ᱜᱮ ᱫᱤᱯᱟ ᱢᱟᱹᱡᱷᱤ, ᱪᱮᱫ ᱞᱮᱠᱟ ᱢᱮᱱᱟᱜ ᱵᱤᱱᱟ? ᱮᱠᱫᱚᱢ ᱵᱮᱥ ᱛᱮᱜᱮ, ᱵᱮᱥ ᱛᱮᱜᱮ᱾ ᱛᱩᱞᱥᱤ ᱥᱤᱝ ᱵᱞᱚᱜᱤᱝ ᱵᱷᱤᱰᱤᱭᱳ ᱯᱷᱨᱚᱢ ᱥᱚᱞᱮ ᱡᱚᱦᱟᱨ᱾ ᱥᱚᱞᱮ ᱡᱚᱦᱟᱨ ᱜᱮ ᱫᱟᱫᱟ ᱦᱤᱞᱤ, ᱴᱮᱠ ᱠᱮᱭᱟᱨ ᱦᱤᱞᱤ᱾ ᱡᱚᱦᱟᱨ ᱜᱮ, ᱡᱚᱦᱟᱨ ᱜᱮ, ᱟᱹᱞᱤᱧ ᱯᱟᱥᱴᱟ ᱠᱷᱚᱱ ᱡᱚᱦᱟᱨ ᱜᱮ, thank you. ᱪᱚᱞᱚ, ᱟᱫᱚ ᱡᱟᱹᱥᱛᱤ ᱵᱟᱞᱟᱝ ᱰᱮᱨᱤᱭᱟᱞᱟᱝ᱾ ᱦᱳᱭ, ᱠᱟᱨᱚᱱ ᱤᱧ ᱦᱚᱸ ᱡᱚᱢ ᱵᱟᱲᱟ ᱠᱟᱛᱮ, ᱨᱟᱱ ᱠᱚ ᱡᱚᱢ ᱵᱟᱲᱟ ᱠᱟᱛᱮ ᱡᱟᱹᱯᱤᱫ ᱦᱩᱭᱩᱜ ᱛᱤᱧᱟ᱾ ᱛᱟᱨᱯᱚᱨᱮ ᱪᱮᱫ? ᱟᱞᱚᱵᱤᱱ ᱢᱮᱱᱟ, ᱵᱟᱝᱜᱮ ᱦᱤᱞᱤ, ᱵᱟᱹᱵᱤᱱ ᱠᱟᱱᱟ ᱠᱟᱹᱱᱤᱭᱟ, ᱚᱱᱠᱟ ᱫᱚ ᱟᱨᱮ, ᱡᱟᱥᱴ ᱠᱤᱰᱤᱝ, ᱡᱟᱥᱴ ᱠᱤᱰᱤᱝ᱾ ᱚᱱᱠᱟ ᱯᱩᱨᱟᱹ ᱠᱟᱱᱟ ᱫᱚ ᱵᱟᱝ ᱠᱟᱱᱟ᱾ ᱦᱳᱭ, ᱦᱳᱭ᱾ ᱪᱚᱞᱚ ᱴᱷᱤᱠ ᱜᱮᱭᱟ, ᱟᱫᱚ ᱡᱟᱹᱥᱛᱤ ᱵᱟᱹᱞᱤᱧ ᱵᱷᱤᱰᱤᱭᱳ ᱨᱮ ᱛᱟᱦᱮᱱᱟᱞᱤᱧ, ᱱᱤᱛᱚᱜ ᱫᱚᱦᱚᱭᱟᱞᱤᱧ ᱱᱟᱦᱟᱜ᱾ ᱦᱳᱭ, ᱡᱚᱛᱚ ᱠᱚᱜᱮ ᱚᱠᱚᱭ ᱠᱚᱯᱮ ᱱᱤᱛ ᱫᱷᱟᱹᱵᱤᱡ ᱞᱟᱭᱤᱵᱷ ᱨᱮ ᱢᱮᱱᱟᱜ ᱯᱮᱭᱟ, ᱡᱚᱛᱚ ᱠᱚᱜᱮ ᱥᱟᱹᱜᱩᱱ ᱧᱤᱫᱟᱹ, ᱵᱟᱭ ᱵᱟᱭ, ᱴᱟᱴᱟ, ᱟᱞᱚᱯᱮ ᱟᱹᱲᱤᱥᱚᱜᱼᱟ᱾ ᱚᱠᱚᱭ ᱠᱚ ᱱᱤᱛᱚᱜ ᱦᱮᱡ ᱠᱟᱱᱟ ᱯᱮ, ᱟᱞᱚᱯᱮ ᱟᱹᱲᱤᱥᱚᱜᱼᱟ᱾ ᱦᱳᱭ᱾ ᱛᱚ ᱢᱟ ᱛᱚᱵᱮ ᱫᱮᱠᱷᱟᱜ ᱟᱵᱚᱱ ᱱᱟᱦᱟᱜ ᱱᱚᱝᱠᱟ ᱜᱮ᱾ ᱛᱟᱲᱟᱛᱟᱲᱤ ᱴᱟᱭᱤᱢ ᱦᱩᱭ ᱞᱮᱠᱷᱟᱱ ᱦᱤᱡᱩᱜ ᱟᱹᱞᱤᱧ ᱦᱳᱭ, ᱞᱟᱭᱤᱵᱷ ᱨᱮ᱾ ᱱᱤᱛᱚᱜ ᱫᱚ ᱱᱟᱦᱟᱜ ᱵᱷᱤᱰᱤᱭᱳ ᱟᱥᱟᱭᱮᱫ ᱞᱤᱧ ᱱᱟᱦᱟᱜ ᱦᱤᱡᱩᱜᱼᱟ᱾ ᱟᱨ ᱤᱧ ᱢᱟ ᱴᱳᱴᱟᱞᱤ ᱴᱟᱭᱤᱢ ᱵᱟᱝ ᱮᱢ ᱫᱟᱲᱮᱭᱟᱜ ᱠᱟᱹᱱᱟᱹᱧ, ᱱᱩᱭ ᱜᱮ ᱱᱟᱦᱟᱜ ᱮᱢᱚᱜ ᱠᱟᱱᱟ᱾ ᱛᱚ ᱱᱩᱭ ᱡᱮᱛᱮ ᱥᱩᱵᱤᱫᱷᱟᱜ ᱟᱭ, ᱟᱡᱟᱜ ᱦᱤᱥᱟᱹᱵ ᱛᱮ ᱮᱢᱚᱜ ᱟᱭ᱾ ᱟᱨ ᱱᱤᱭᱟᱹ ᱱᱚᱜᱼᱚᱭ ᱢᱤᱫ ᱥᱮᱨᱢᱟ ᱠᱷᱟᱹᱞᱤ ᱢᱮᱱᱮᱡᱽ ᱛᱟᱵᱚᱱ ᱯᱮ, ᱠᱟᱹᱴᱤᱡ ᱪᱩᱞᱩᱝ ᱟᱞᱚᱯᱮ ᱟᱹᱲᱤᱥ ᱵᱟᱲᱟᱜᱼᱟ᱾ ᱛᱟᱨᱯᱚᱨᱮ ᱯᱩᱱᱤ ᱨᱮᱜᱩᱞᱟᱨ ᱦᱤᱡᱩᱜᱼᱟ᱾ ᱢᱟ ᱛᱚᱵᱮ ᱫᱮᱠᱷᱟᱜ ᱟᱵᱚᱱ ᱱᱟᱦᱟᱜ᱾ ᱥᱟᱹᱜᱩᱱ ᱧᱤᱫᱟᱹ, ᱥᱟᱹᱜᱩᱱ ᱧᱤᱫᱟᱹ, ᱥᱟᱹᱜᱩᱱ ᱧᱤᱫᱟᱹ᱾ ᱡᱚᱛᱚ ᱠᱚᱜᱮ ᱵᱟᱭ ᱵᱟᱭ, ᱵᱟᱭ ᱵᱟᱭ᱾ ᱴᱟᱴᱟ᱾ ᱴᱟᱴᱟ᱾ ᱞᱚᱠᱥᱢᱤ ᱯᱨᱤᱭᱟ, ᱯᱩᱥᱯᱚᱞᱚᱛᱟ, ᱢᱚᱢᱤᱛᱟ, ᱥᱳᱱᱟ, ᱡᱚᱛᱚ ᱠᱚᱜᱮ ᱵᱟᱭ ᱵᱟᱭ᱾ ᱴᱷᱟᱠᱩᱨᱢᱚᱱᱤ, ᱵᱟᱭ ᱵᱟᱭ᱾ ᱚᱢᱤᱛᱟ ᱴᱩᱰᱩ, ᱵᱟᱭ ᱵᱟᱭ, ᱵᱟᱭ᱾ ये रहा 41।